ᱪᱟᱦᱮ ᱯᱚᱞᱤᱴᱤᱥᱤᱭᱟᱱ ᱢᱟ ᱵᱟᱭ ᱞᱟᱹᱭ ᱠᱮ ᱜᱮᱭᱟ, ᱱᱩᱠᱩ ᱫᱚᱠᱚ ᱠᱚᱠᱞᱚ ᱜᱮᱭᱟ᱾ ᱟᱹᱵᱤᱱ ᱢᱟ ᱵᱷᱳᱴ ᱡᱚᱠᱷᱚᱱ ᱫᱷᱩᱛᱤ ᱥᱟᱹᱲᱤ, ᱵᱷᱳᱴ ᱯᱷᱩᱴᱵᱚᱞ ᱵᱤᱱ ᱦᱟᱛᱟᱣ ᱟᱠᱟᱫ, ᱡᱟᱹᱨᱥᱤ ᱵᱤᱱ ᱦᱟᱛᱟᱣ ᱟᱠᱟᱫ, ᱠᱷᱟᱹᱥᱤ ᱟᱨ ᱥᱩᱠᱨᱤ ᱡᱤᱞ ᱵᱤᱱ ᱡᱚᱢ ᱟᱠᱟᱫ᱾ ᱡᱩᱫᱤ ᱪᱟᱵᱟ ᱥᱟᱱᱟᱭᱮᱫ ᱢᱮ ᱟᱹᱫᱤᱢ ᱠᱚ, ᱤᱱᱟᱹ ᱠᱷᱟᱱ ᱫᱚ ᱩᱱᱤᱭᱟᱜ ᱦᱟᱥᱟ ᱟᱨ ᱩᱱᱤᱭᱟᱜ ᱥᱚᱝᱥᱠᱨᱤᱛᱤ ᱛᱟᱭ ᱪᱟᱵᱟ ᱠᱟᱜ ᱢᱮ᱾ ᱩᱱᱤ ᱫᱚ ᱫᱟᱞ ᱜᱚᱡ ᱫᱚ ᱵᱟᱭ ᱦᱩᱭᱩᱜᱼᱟ, ᱴᱩᱴᱤ ᱜᱚᱡ ᱫᱚ ᱵᱟᱭ ᱜᱩᱡᱩᱜᱼᱟ᱾ ᱥᱤᱫᱷᱟᱹ ᱥᱤᱫᱷᱟᱹ ᱜᱟᱹᱲᱭᱟᱹ ᱞᱤᱧ ᱢᱮᱱᱟ, ᱚᱞ ᱯᱟᱲᱦᱟᱣ ᱟᱠᱟᱱᱟ ᱵᱚᱱ, ᱚᱛ ᱦᱟᱥᱟ ᱢᱮᱱᱟᱜᱼᱟ, ᱴᱟᱠᱟ ᱯᱩᱭᱥᱟᱹ ᱦᱚᱸ ᱛᱟᱵᱚᱱ, ᱨᱟᱥᱚᱱ ᱠᱟᱨᱰ ᱡᱟᱦᱟᱸ ᱛᱤᱱᱟᱹᱜ ᱫᱤᱱ ᱛᱟᱦᱮᱱᱟ, ᱩᱱᱟᱹᱜ ᱫᱤᱱ ᱫᱚ ᱟᱵᱚᱨᱮᱱ ᱦᱚᱲ ᱫᱚ ᱵᱤᱠᱟᱥ ᱞᱟᱹᱜᱤᱫ ᱫᱚ ᱵᱟᱝ ᱠᱚ ᱩᱭᱦᱟᱹᱨ ᱫᱟᱲᱮᱭᱟᱜᱼᱟ᱾ ᱯᱷᱨᱤ ᱛᱮ ᱡᱚᱢᱮ ᱧᱟᱢᱮᱜᱼᱟ ᱛᱚ᱾ ᱡᱚᱦᱟᱨ ᱥᱟᱱᱟᱢ ᱠᱚ, ᱟᱨ ᱛᱮᱦᱮᱧ ᱟᱵᱚ ᱥᱟᱞᱟᱜ ᱢᱮᱱᱟᱜ ᱟᱠᱟᱫᱮᱭᱟ ᱡᱟᱦᱟᱸ ᱫᱚ ᱠᱨᱤᱥᱱᱟ ᱦᱟᱸᱥᱫᱟ ᱜᱚᱢᱠᱮ᱾ ᱟᱨ ᱛᱮᱦᱮᱧ ᱵᱚ ᱜᱟᱯᱟᱞᱢᱟᱨᱟᱣᱟ ᱡᱟᱦᱟᱸ ᱫᱚ ᱥᱣᱟᱫᱷᱤᱱ ᱮᱱ ᱛᱟᱭᱚᱢ 75 ᱥᱟᱞ ᱦᱩᱭᱮᱱ ᱜᱮᱭᱟ, ᱟᱨ ᱵᱟᱝᱢᱟ 75 ᱥᱮᱨᱢᱟ ᱦᱩᱭᱮᱱ ᱜᱮᱭᱟ, ᱟᱹᱫᱤᱵᱟᱹᱥᱤ ᱠᱚᱣᱟᱜ ᱞᱟᱦᱟᱱᱛᱤ ᱚᱱᱠᱟ ᱵᱟᱭ ᱧᱮᱞ ᱧᱟᱢ ᱟᱠᱟᱱᱟ᱾ ᱟᱨ 25 ᱥᱮᱨᱢᱟ ᱠᱷᱟᱱ 100 ᱥᱮᱨᱢᱟ ᱦᱩᱭᱩᱜᱼᱟ ᱵᱷᱟᱨᱚᱛ ᱥᱣᱟᱫᱷᱤᱱ ᱮᱱ ᱛᱟᱭᱚᱢ᱾ ᱮᱱᱛᱮ ᱨᱮᱦᱚᱸ ᱱᱩᱠᱩᱣᱟᱜ ᱞᱟᱦᱟᱱᱛᱤ ᱪᱮᱫᱟᱜ ᱵᱟᱭ ᱦᱩᱭᱩᱜ ᱠᱟᱱᱟ? ᱟᱵᱚᱨᱤᱱ ᱢᱩᱠᱷᱭᱚᱢᱚᱱᱛᱨᱤ ᱠᱚ ᱵᱮᱱᱟᱣ ᱮᱱᱟ, ᱢᱟᱨᱟᱝ ᱢᱟᱨᱟᱝ ᱢᱚᱱᱛᱨᱤ ᱯᱚᱫ ᱨᱮᱠᱚ ᱫᱩᱲᱩᱵ ᱮᱱᱟ, ᱱᱚᱝᱠᱟ ᱪᱮ ᱨᱟᱥᱴᱨᱚᱯᱚᱛᱤ ᱯᱚᱫ ᱨᱮᱦᱚᱸ ᱠᱚ ᱫᱩᱲᱩᱵ ᱮᱱᱟ, ᱢᱟᱨᱟᱝ ᱢᱟᱨᱟᱝ ᱥᱮᱠᱨᱮᱴᱟᱨᱤ ᱦᱚᱸᱠᱚ ᱵᱮᱱᱟᱣ ᱟᱠᱟᱱᱟ᱾ ᱮᱱᱛᱮ ᱨᱮᱦᱚᱸ ᱟᱹᱫᱤᱵᱟᱹᱥᱤ ᱠᱚᱣᱟᱜ ᱞᱟᱦᱟᱱᱛᱤ ᱵᱟᱭ ᱧᱮᱞ ᱧᱟᱢ ᱟᱠᱟᱱᱟ, ᱪᱮ ᱟᱠᱚᱣᱟᱜ ᱥᱟᱢᱩᱦᱤᱠ ᱞᱟᱦᱟᱱᱛᱤ ᱡᱟᱦᱟᱸ ᱵᱚ ᱢᱮᱱᱮᱜᱼᱟ, ᱚᱱᱟ ᱵᱟᱭ ᱧᱮᱞ ᱧᱟᱢ ᱟᱠᱟᱱᱟ᱾ ᱱᱚᱣᱟ ᱥᱟᱛᱟᱢ ᱪᱮᱛᱟᱱ ᱨᱮᱜᱮ ᱛᱮᱦᱮᱧ ᱵᱚ ᱜᱟᱯᱟᱞᱢᱟᱨᱟᱣᱟ᱾ ᱟᱨ ᱜᱚᱢᱠᱮ ᱛᱤᱠᱤᱱ ᱢᱮᱱᱟᱜ ᱟᱠᱟᱫ ᱠᱤᱱᱟ᱾ ᱜᱚᱢᱠᱮ, ᱟᱹᱵᱤᱱ ᱴᱷᱮᱱ ᱮᱛᱚᱦᱚᱵ ᱠᱩᱠᱞᱤ ᱞᱮᱠᱟᱛᱮᱞᱤᱧ ᱫᱚᱦᱚᱭᱟ, ᱢᱟᱱᱮ ᱪᱮᱫ ᱚᱠᱟᱨᱮ ᱵᱚ ᱦᱩᱲᱟᱹᱜᱚᱜ ᱠᱟᱱᱟ ᱫᱚ ᱱᱚᱜᱼᱚᱭ 75 ᱥᱟᱞ ᱦᱩᱭᱮᱱ ᱨᱮᱦᱚᱸ ᱟᱵᱚᱣᱟᱜ ᱚᱱᱠᱟ ᱰᱮᱵᱷᱞᱚᱯ ᱵᱟᱭ ᱧᱮᱞᱚᱜ ᱠᱟᱱᱟ, ᱱᱤᱛᱚᱝ ᱦᱚᱸ ᱦᱚᱲ ᱨᱮᱸᱜᱮᱡ ᱚᱵᱚᱥᱛᱟ ᱨᱮᱜᱮ ᱢᱮᱱᱟᱜ ᱠᱚᱣᱟ᱾ ᱥᱟᱱᱟᱢ ᱠᱷᱚᱱ ᱞᱟᱦᱟᱛᱮ ᱦᱚ ᱥᱟᱱᱛᱟᱞ ᱱᱤᱭᱩᱡᱽ ᱨᱮᱱ ᱡᱟᱦᱟᱸ ᱛᱤᱱᱟᱹᱜ ᱜᱮ ᱧᱮᱧᱮᱞᱤᱭᱟᱹ ᱠᱚ ᱟᱨ ᱡᱟᱦᱟᱸᱭ ᱜᱮ ᱱᱚᱰᱮ ᱥᱟᱵᱥᱠᱨᱟᱭᱵᱟᱨ, ᱵᱷᱤᱭᱩᱣᱟᱨᱥ ᱠᱚ, ᱡᱮᱛᱮ ᱠᱚᱜᱮ ᱡᱚᱦᱟᱨ᱾ ᱛᱚ, ᱛᱮᱦᱮᱧ ᱡᱟᱦᱟᱸ ᱥᱟᱛᱟᱢ ᱟᱹᱜᱩ ᱠᱟᱛᱮᱫ ᱵᱤᱱ ᱦᱮᱡ ᱟᱠᱟᱱᱟ ᱟᱨ ᱟᱹᱞᱤᱧ ᱵᱤᱱ ᱠᱩᱞᱤᱭᱮᱫ ᱞᱤᱧᱟ, ᱱᱚᱣᱟ ᱨᱮᱱᱟᱜ ᱫᱚ ᱟᱹᱰᱤ ᱡᱚᱛᱷᱟᱛ ᱠᱟᱛᱷᱟ ᱠᱟᱱ ᱜᱮᱭᱟ ᱡᱮ ᱛᱮᱦᱮᱧ ᱦᱟᱹᱨᱤᱡ ᱟᱵᱚ ᱟᱹᱫᱤᱢ ᱠᱚ, ᱯᱩᱨᱟᱹ ᱵᱷᱟᱨᱚᱛ ᱡᱟᱠᱟᱛ ᱨᱮᱱ ᱟᱹᱫᱤᱢ ᱠᱚ, ᱟᱯᱷᱴᱟᱨ ᱤᱱᱰᱤᱯᱮᱱᱰᱮᱱᱴ ᱱᱚᱰᱮ 76 ᱤᱭᱟᱨᱥ ᱯᱟᱨᱚᱢ ᱛᱤᱭᱳᱜ ᱟᱠᱟᱱᱟ᱾ ᱟᱨ ᱱᱚᱣᱟ 76 ᱤᱭᱟᱨᱥ ᱨᱮ ᱡᱩᱫᱤ ᱟᱹᱵᱤᱱ ᱱᱚᱣᱟ ᱵᱤᱱ ᱧᱮᱞᱟ ᱰᱮᱵᱷᱞᱚᱯᱢᱮᱱᱴ ᱨᱮᱱᱟᱜ, ᱤᱱᱟᱹᱠᱷᱟᱱ ᱡᱮᱛᱮ ᱠᱷᱚᱱ ᱢᱟᱲᱟᱝ ᱫᱚ ᱥᱟᱣᱟᱞ ᱦᱤᱡᱩᱜ ᱠᱟᱱᱟ ᱡᱮ ᱰᱮᱵᱷᱞᱚᱯᱢᱮᱱᱴ ᱫᱚ ᱪᱮᱫ ᱠᱚ ᱢᱮᱱᱟ? ᱰᱮᱵᱷᱞᱚᱯᱢᱮᱱᱴ ᱫᱚ ᱪᱮᱫ ᱠᱟᱱᱟ? ᱯᱚᱨᱤᱵᱷᱟᱥᱟ ᱪᱮᱫ ᱠᱟᱱᱟ? ᱛᱮᱦᱮᱧ ᱦᱟᱹᱨᱤᱡ ᱡᱟᱦᱟᱸᱭ ᱜᱮ ᱵᱤᱭᱩᱨᱳᱠᱨᱮᱴᱥ ᱵᱤᱱ ᱠᱩᱞᱤᱭᱮᱭᱟ ᱡᱮ ᱵᱤᱠᱟᱥ ᱨᱮᱱᱟᱜ ᱢᱟᱱᱮ ᱫᱚ ᱪᱮᱫ? ᱪᱟᱦᱮ ᱯᱚᱞᱤᱴᱤᱥᱤᱭᱟᱱ ᱢᱟ ᱵᱟᱭ ᱞᱟᱹᱭ ᱠᱮ ᱜᱮᱭᱟ, ᱱᱩᱠᱩ ᱫᱚᱠᱚ ᱠᱚᱠᱞᱚ ᱜᱮᱭᱟ᱾ ᱞᱮᱠᱤᱱ ᱵᱤᱭᱩᱨᱳᱠᱨᱮᱴᱥ ᱫᱚ IAS ᱢᱟᱱᱮ ᱡᱟᱦᱟᱸ ᱡᱮ ᱤᱱᱰᱤᱭᱟ ᱨᱮ ᱡᱮᱛᱮ ᱵᱤᱵᱷᱟᱜᱽ ᱨᱮ ᱥᱮᱠᱨᱮᱴᱟᱨᱤ, ᱪᱟᱦᱮ ᱢᱚᱱᱛᱨᱤ ᱨᱮᱱ ᱥᱮᱠᱨᱮᱴᱟᱨᱤ ᱦᱩᱭᱮᱱ, ᱪᱟᱦᱮ ᱟᱹᱵᱤᱱᱟᱜ ᱡᱤᱞᱟ ᱨᱮ ᱢᱮᱡᱤᱥᱴᱨᱮᱴ ᱦᱩᱭᱮᱱ, ᱪᱟᱦᱮ ᱟᱹᱵᱤᱱᱟᱜ ᱠᱟᱞᱮᱠᱴᱚᱨ ᱦᱩᱭᱮᱱ, ᱱᱩᱠᱩ IAS ᱠᱚ ᱵᱮᱱᱟᱜ ᱠᱟᱱᱟ᱾ ᱛᱚ ᱛᱮᱦᱮᱧ IAS ᱴᱷᱮᱱ ᱦᱚᱸ ᱱᱚᱣᱟ ᱰᱮᱵᱷᱞᱚᱯᱢᱮᱱᱴ ᱨᱮᱱᱟᱜ ᱠᱷᱟᱠᱟ, ᱵᱞᱩ ᱯᱨᱤᱱᱴ, ᱨᱳᱰ ᱢᱮᱯ ᱵᱟᱹᱱᱩᱜ ᱟᱱᱟᱝ᱾ ᱮᱠᱡᱮᱠᱴ ᱡᱩᱫᱤ ᱵᱮᱱ ᱠᱩᱞᱤᱭᱮᱭᱟ RTI ᱨᱮ, what is the meaning of development, ᱦᱮᱸ ᱪᱮ, ᱱᱚᱣᱟ ᱨᱮᱱᱟᱜ ᱵᱟᱹᱱᱩᱜ ᱛᱟᱭᱟ ᱡᱚᱵᱟᱵ᱾ ᱛᱚ ᱤᱱᱟᱹᱠᱷᱟᱱ ᱡᱚᱵᱟᱵ ᱜᱮ ᱡᱩᱫᱤ ᱵᱟᱹᱱᱩᱜ ᱟᱱᱟ, ᱤᱱᱟᱹᱠᱷᱟᱱ ᱟᱹᱵᱤᱱ ᱪᱤᱠᱟ ᱵᱤᱱ ᱵᱤᱠᱟᱥᱟ? ᱪᱮᱫ ᱨᱮᱱᱟᱜ, ᱚᱱᱟ ᱪᱮᱫ ᱠᱟᱱᱟ ᱡᱮ ᱪᱮᱫ ᱞᱮᱠᱟᱱ ᱵᱤᱠᱟᱥ ᱵᱤᱱ ᱠᱷᱚᱡᱚᱜ ᱠᱟᱱᱟ? ᱟᱹᱞᱤᱧ ᱟᱹᱵᱤᱱ ᱴᱷᱮᱱ ᱜᱮ ᱠᱩᱠᱞᱤ ᱞᱤᱧ ᱫᱚᱦᱚᱭᱟ, ᱪᱮᱫ ᱞᱮᱠᱟᱱ ᱵᱤᱠᱟᱥ ᱵᱤᱱ ᱠᱷᱚᱡᱚᱜ ᱠᱟᱱᱟ? ᱢᱚᱱᱮ ᱠᱚᱨᱚ ᱢᱮᱱᱠᱷᱟᱱ ᱟᱹᱫᱤᱢ ᱠᱚᱠᱚ ᱠᱷᱚᱡᱚᱜ ᱫᱚᱨᱠᱟᱨ, ᱟᱹᱫᱤᱵᱟᱹᱥᱤ ᱠᱚ ᱟᱨᱛᱷᱤᱠ ᱨᱩᱯ ᱛᱮ ᱵᱤᱠᱟᱥ ᱦᱩᱭᱩᱜ ᱫᱚᱨᱠᱟᱨ, ᱟᱠᱚᱣᱟᱜ ᱮᱡᱩᱠᱮᱥᱚᱱ ᱢᱟᱱᱮ ᱵᱤᱠᱟᱥ ᱦᱩᱭᱩᱜ ᱫᱚᱨᱠᱟᱨ᱾ ᱱᱤᱛᱚᱝ ᱦᱚᱸ ᱟᱵᱚᱨᱮᱱ ᱦᱚᱲ ᱵᱟᱝ ᱚᱞ ᱯᱟᱲᱦᱟᱣ ᱠᱟᱛᱮ ᱜᱮ ᱠᱚ ᱛᱟᱦᱮᱱ ᱠᱟᱱ ᱜᱮᱭᱟ᱾ ᱢᱟᱱᱮ ᱱᱤᱛᱚᱝ ᱦᱚᱸ ᱨᱮᱸᱜᱮᱡ ᱱᱟᱦᱟᱪᱟᱨ ᱨᱮ ᱡᱚᱢᱟᱜ ᱡᱚᱢ ᱧᱟᱢ ᱞᱟᱹᱜᱤᱫ ᱠᱚ ᱥᱚᱝᱜᱷᱚᱨᱥᱚᱭᱮᱫᱼᱟ, ᱥᱟᱦᱟᱱ ᱟᱹᱠᱷᱨᱤᱧ ᱠᱟᱛᱮ ᱠᱚ ᱟᱹᱥᱩᱞᱚᱜ ᱠᱟᱱᱟ᱾ ᱟᱫᱚ ᱛᱮᱦᱮᱧ ᱫᱚ ᱟᱹᱵᱤᱱ ᱧᱮᱞ ᱠᱚᱵᱤᱱ, ᱫᱩᱱᱤᱭᱟᱹ ᱨᱮ ᱧᱮᱞ ᱵᱤᱱ, ᱛᱮᱦᱮᱧ ᱟᱹᱵᱤᱱ ᱱᱚᱣᱟ ᱠᱚ ᱡᱤᱱᱤᱥ ᱡᱩᱫᱤ ᱟᱹᱵᱤᱱ ᱧᱟᱢ ᱥᱟᱱᱟᱭᱮᱫ ᱵᱤᱱᱟ, ᱤᱱᱟᱹᱠᱷᱟᱱ ᱡᱮᱛᱮ ᱠᱷᱚᱱ ᱢᱟᱲᱟᱝ ᱫᱚ ᱟᱹᱵᱤᱱ ᱱᱚᱣᱟ ᱵᱟᱲᱟᱭ ᱦᱩᱭᱩᱜᱼᱟ ᱡᱮ ᱛᱮᱦᱮᱧ ᱞᱟᱦᱟ ᱟᱠᱟᱱ ᱡᱟᱹᱛᱤ ᱠᱚ ᱪᱮᱫ ᱠᱚ ᱪᱤᱠᱟᱹᱭᱮᱫᱼᱟ? ᱚᱞ ᱯᱟᱲᱦᱟᱜ ᱠᱟᱱᱟ ᱠᱚ ᱥᱮ ᱪᱮᱫ ᱟᱨ ᱠᱚ ᱪᱤᱠᱟᱹᱭᱮᱫᱼᱟ? ᱱᱚᱣᱟ ᱢᱟᱲᱟᱝ ᱵᱤᱪᱟᱹᱨ ᱵᱤᱱ, ᱱᱮᱰᱮ ᱜᱮ ᱥᱟᱣᱟᱞ ᱨᱮᱱᱟᱜ ᱡᱚᱵᱟᱵ ᱢᱮᱱᱟᱜᱼᱟ᱾ ᱤᱱᱟᱹᱠᱷᱟᱱ ᱱᱚᱣᱟ ᱨᱮ ᱱᱚᱣᱟ ᱡᱚᱵᱟᱵ ᱦᱤᱡᱩᱜ ᱠᱟᱱᱟ, ᱛᱮᱦᱮᱧ ᱫᱚ ᱢᱟᱨᱣᱟᱲᱤ ᱟᱨ ᱜᱩᱡᱽᱨᱟᱛᱤ ᱫᱚ ᱟᱹᱰᱤ ᱡᱟᱹᱥᱛᱤ ᱫᱚ ᱟᱹᱫᱤᱢ ᱠᱚ ᱤᱱᱟᱹᱜ ᱵᱟᱠᱚ ᱯᱟᱲᱦᱟᱜ ᱠᱟᱱᱟ᱾ ᱟᱹᱫᱤᱵᱟᱹᱥᱤ ᱫᱚ ᱟᱹᱰᱤ ᱥᱚᱠᱛᱚ ᱵᱚᱱ ᱯᱟᱲᱦᱟᱜ ᱠᱟᱱᱟ, ᱰᱟᱠᱛᱟᱨ, ᱤᱧᱡᱤᱱᱤᱭᱟᱨ, ᱢᱮᱱᱮᱡᱢᱮᱱᱴ ᱡᱮᱛᱮᱭᱟᱜ ᱠᱚ ᱯᱟᱲᱦᱟᱜ ᱠᱟᱱᱟ᱾ ᱟᱨ ᱡᱩᱫᱤ ᱯᱟᱨᱥᱟᱞᱤᱴᱤ ᱵᱟᱭ ᱦᱩᱭᱩᱜᱼᱟ ᱪᱮ, ᱤᱱᱰᱤᱭᱟ ᱨᱮᱱᱟᱜ ᱡᱮᱛᱮ ᱯᱚᱫ ᱨᱮᱠᱚ ᱦᱟᱹᱵᱤᱡᱼᱟ, ᱩᱱᱟᱹᱜ ᱴᱮᱞᱮᱱᱴ ᱟᱠᱚ᱾ ᱞᱮᱠᱤᱱ ᱱᱚᱣᱟ ᱡᱤᱱᱤᱥ, ᱱᱚᱣᱟ ᱛᱮᱦᱮᱧ ᱟᱵᱚᱨᱮᱱ ᱚᱞ ᱯᱟᱲᱦᱟᱣ ᱯᱟᱹᱴᱷᱩᱣᱟᱹ ᱠᱚᱲᱟ ᱠᱩᱲᱤ ᱠᱚ, ᱪᱟᱦᱮ ᱯᱟᱹᱴᱷᱩᱣᱟᱹ ᱡᱟᱦᱟᱸ ᱚᱞ ᱯᱟᱲᱦᱟᱣ, ᱡᱟᱦᱟᱸ ᱥᱤᱠᱠᱷᱤᱛᱚ ᱥᱤᱠᱷᱱᱟᱹᱛ, ᱡᱟᱦᱟᱸ ᱥᱤᱠᱷᱱᱟᱹᱛ ᱠᱚ ᱢᱮᱱᱚᱜᱚᱜ ᱠᱟᱱᱟ, ᱡᱟᱦᱟᱸ ᱡᱮ ᱢᱮᱱ ᱞᱮᱠᱷᱟᱱ ᱚᱱᱚᱞᱤᱭᱟᱹ ᱦᱚᱸ ᱥᱤᱠᱷᱱᱟᱹᱛ ᱠᱚ ᱢᱮᱱᱚᱜᱚᱜᱼᱟ, ᱟᱵᱚᱨᱮᱱ ᱚᱯᱷᱤᱥᱟᱨ ᱦᱚᱸ ᱥᱤᱠᱷᱱᱟᱹᱛ ᱠᱚ ᱢᱮᱱᱚᱜᱚᱜᱼᱟ᱾ ᱞᱮᱠᱤᱱ ᱱᱩᱠᱩ ᱡᱩᱫᱤ ᱵᱤᱱ ᱠᱩᱞᱤ ᱠᱚᱣᱟ ᱡᱮ ᱟᱹᱫᱤᱢ ᱠᱚ ᱞᱟᱦᱟᱜ ᱨᱮᱱᱟᱜ ᱪᱮᱫ ᱠᱟᱱᱟ ᱚᱱᱠᱟᱱᱟᱜ, ᱪᱤᱠᱟ ᱵᱚᱱ ᱞᱟᱦᱟᱜᱼᱟ, ᱪᱤᱠᱟ ᱵᱟᱵᱚᱱ ᱞᱟᱦᱟᱜ ᱠᱟᱱᱟ? ᱵᱟᱱᱟᱨ ᱠᱚᱥᱪᱟᱱ ᱠᱩᱞᱤᱭᱮ ᱵᱤᱱ, ᱪᱤᱠᱟ ᱵᱟᱵᱚᱱ ᱞᱟᱦᱟᱜ ᱠᱟᱱᱟ ᱟᱨ ᱪᱤᱠᱟ ᱵᱚᱱ ᱞᱟᱦᱟᱜᱼᱟ? ᱡᱟᱣᱟᱵ ᱵᱟᱹᱱᱩᱜ ᱛᱟᱠᱚᱣᱟ᱾ ᱟᱫᱚ ᱟᱹᱞᱤᱧ ᱫᱚᱞᱤᱧ ᱞᱟᱹᱭᱟ, ᱛᱮᱦᱮᱧ ᱦᱚᱲ ᱫᱚ ᱫᱩᱱᱤᱭᱟᱹ ᱨᱮ ᱩᱱᱤᱜᱮ ᱞᱟᱦᱟᱜᱼᱟᱭ, ᱡᱟᱦᱟᱸᱭ ᱦᱚᱲ ᱵᱤᱡᱽᱱᱮᱥ ᱵᱮᱯᱟᱨ ᱨᱮ ᱟᱬᱜᱚᱱᱟᱭ᱾ ᱚᱞ ᱯᱟᱲᱦᱟᱣ ᱨᱮᱱᱟᱜ ᱫᱚ ᱟᱹᱰᱤ ᱢᱟᱨᱟᱝ ᱯᱷᱮᱠᱴᱚᱨ ᱫᱚ ᱵᱟᱝ ᱠᱟᱱᱟ᱾ ᱛᱮᱦᱮᱧ ᱥᱟᱣᱫᱤ ᱟᱨᱚᱵ ᱨᱮᱱ, ᱟᱹᱵᱤᱱ ᱞᱤᱧ ᱞᱟᱹᱭ ᱟᱹᱵᱤᱱᱟ, ᱢᱩᱥᱞᱟᱹ ᱠᱚᱫᱚ ᱴᱷᱮᱯᱟ ᱪᱷᱟᱯ ᱠᱟᱱᱟ ᱠᱚ᱾ ᱞᱮᱠᱤᱱ ᱛᱮᱦᱮᱧ ᱥᱟᱣᱫᱤ ᱟᱨᱚᱵ ᱨᱮ ᱵᱩᱨᱡᱽ ᱞᱮᱠᱟᱱᱟᱜ, ᱠᱷᱟᱞᱤᱯᱷᱟ ᱵᱩᱨᱡᱽ ᱞᱮᱠᱟᱱᱟᱜ ᱚᱸᱰᱮᱱᱟᱜ, ᱢᱟᱱᱮ ᱟᱹᱵᱤᱱ ᱤᱭᱟᱹ ᱠᱚ ᱵᱮᱱᱟᱣ ᱟᱠᱟᱫᱼᱟ, ᱴᱟᱣᱟᱨ, ᱫᱩᱱᱤᱭᱟᱹ ᱨᱮᱱᱟᱜ ᱡᱮᱛᱮ ᱠᱷᱚᱱ ᱪᱮᱦᱨᱟ ᱟᱨ ᱡᱮᱛᱮ ᱠᱷᱚᱱ ᱩᱥᱩᱞ ᱴᱟᱣᱟᱨ ᱠᱚ ᱵᱮᱱᱟᱣ ᱟᱠᱟᱫᱼᱟ᱾ ᱟᱨ ᱚᱸᱰᱮ ᱪᱮᱫ ᱦᱚᱸ ᱵᱟᱹᱱᱩᱜ ᱟᱱᱟ, ᱥᱚᱱᱟ ᱨᱮᱱᱟᱜ ᱠᱟᱨᱵᱟᱨ ᱪᱟᱞᱟᱜ ᱠᱟᱱᱟ᱾ ᱟᱵᱚ ᱴᱷᱮᱱ ᱥᱚᱱᱟ ᱢᱮᱱᱟᱜᱼᱟ, ᱥᱚᱱᱟ ᱠᱟᱨᱵᱟᱨ ᱵᱟᱵᱚᱱ ᱵᱟᱲᱟᱭᱟ᱾ ᱠᱚᱭᱞᱟ ᱢᱮᱱᱟᱜᱼᱟ, ᱠᱚᱭᱞᱟ ᱵᱟᱵᱚᱱ ᱠᱟᱨᱵᱟᱨᱮᱜᱼᱟ᱾ ᱫᱷᱤᱨᱤ ᱢᱮᱱᱟᱜᱼᱟ, ᱫᱷᱤᱨᱤ ᱵᱟᱵᱚᱱ ᱠᱟᱨᱵᱟᱨᱮᱜᱼᱟ᱾ ᱟᱭᱨᱚᱱ ᱳᱨ ᱢᱮᱱᱟᱜᱼᱟ, ᱚᱱᱟ ᱵᱟᱵᱚᱱ ᱠᱟᱨᱵᱟᱨᱮᱜᱼᱟ᱾ ᱦᱮᱸ, ᱤᱭᱩᱨᱮᱱᱤᱭᱟᱢ ᱢᱮᱱᱟᱜᱼᱟ, ᱚᱱᱟ ᱵᱟᱵᱚᱱ ᱠᱟᱨᱵᱟᱨᱮᱜᱼᱟ᱾ ᱛᱚ ᱟᱵᱚ ᱦᱚᱲ ᱫᱚ ᱧᱮᱞ ᱵᱤᱱ, ᱡᱮᱛᱮᱭᱟᱜ ᱛᱟᱵᱚᱱ ᱢᱮᱱᱟᱜᱼᱟ᱾ ᱟᱵᱚ ᱫᱚ ᱪᱟᱸᱫᱚ ᱵᱚᱸᱜᱟᱭ ᱮᱢ ᱟᱠᱟᱫ ᱵᱚᱱᱟ, ᱡᱟᱦᱟᱸ ᱨᱮ ᱵᱷᱮᱡᱟ ᱟᱠᱟᱫ ᱵᱚᱱᱟ, ᱡᱟᱦᱟᱸ ᱫᱷᱟᱹᱨᱛᱤ ᱨᱮ, ᱱᱚᱰᱮ ᱫᱚ ᱠᱷᱟᱹᱞᱤ ᱠᱤᱥᱟᱹᱬᱚᱜ, ᱢᱟᱱᱮ, ᱞᱟᱹᱜᱤᱫ ᱜᱮ ᱥᱚᱝᱥᱟᱫᱷᱚᱱ ᱮ ᱮᱢ ᱟᱠᱟᱫ ᱵᱚᱱᱟ, ᱨᱤᱥᱳᱨᱥ ᱡᱟᱦᱟᱸ ᱠᱚ ᱢᱮᱱ ᱤᱝᱞᱤᱥ ᱛᱮ, ᱢᱟᱱᱮ ᱜᱚᱰ ᱜᱤᱯᱷᱴ ᱨᱤᱥᱳᱨᱥ ᱢᱮᱱᱟᱜᱼᱟ ᱱᱚᱰᱮ᱾ ᱟᱹᱫᱤᱢ ᱠᱚ ᱡᱟᱦᱟᱸ ᱨᱮ ᱢᱮᱱᱟᱜ ᱠᱚᱣᱟ ᱥᱤᱰᱩᱞ ᱮᱨᱤᱭᱟ ᱨᱮ, ᱱᱚᱣᱟ ᱫᱚ ᱨᱤᱥᱳᱨᱥ ᱛᱮᱜᱮ ᱯᱮᱨᱮᱡ ᱟᱠᱟᱱᱟ᱾ ᱛᱚ ᱤᱱᱟᱹ ᱠᱷᱟᱱ ᱱᱚᱣᱟ ᱨᱤᱥᱳᱨᱥ ᱡᱟᱦᱟᱸ ᱦᱤᱞᱳᱜ ᱱᱚᱣᱟ ᱨᱮᱱᱟᱜ ᱵᱷᱮᱞᱩ ᱠᱚ ᱴᱷᱤᱠᱟᱹᱭᱟ ᱟᱹᱫᱤᱵᱟᱹᱥᱤ, ᱟᱨ ᱱᱚᱣᱟ ᱵᱷᱮᱞᱩ ᱟᱨ ᱱᱚᱣᱟ ᱨᱤᱥᱳᱨᱥ ᱡᱩᱫᱤ ᱡᱟᱦᱟᱸ ᱦᱤᱞᱳᱜ ᱵᱤᱡᱽᱱᱮᱥ ᱟᱠᱚ, ᱮᱱᱠᱷᱟᱱ ᱟᱹᱵᱤᱱ ᱞᱤᱧ ᱞᱟᱹᱭ ᱟᱹᱵᱤᱱ ᱠᱟᱱᱟ, ᱫᱩᱱᱤᱭᱟᱹ ᱨᱮ ᱡᱮᱛᱮ ᱠᱷᱚᱱ ᱠᱤᱥᱟᱹᱬ ᱦᱚᱲ ᱟᱹᱫᱤᱵᱟᱹᱥᱤ ᱠᱚ ᱦᱩᱭ ᱫᱟᱲᱮᱭᱟᱜᱼᱟ᱾ ᱞᱮᱠᱤᱱ ᱟᱹᱫᱤᱵᱟᱹᱥᱤ ᱫᱚ ᱠᱤᱨᱤᱧ ᱟᱹᱠᱷᱨᱤᱧ ᱫᱚ ᱵᱟᱭ ᱫᱟᱲᱮᱭᱟᱜᱼᱟ᱾ ᱡᱟᱦᱟᱸᱭ ᱦᱚᱲ ᱡᱟᱦᱟᱱᱟᱜ ᱡᱤᱱᱤᱥ ᱵᱟᱭ ᱟᱹᱠᱷᱨᱤᱧ ᱫᱟᱲᱮᱭᱟᱜᱼᱟ, ᱩᱱᱤ ᱦᱚᱲ ᱫᱚ ᱵᱟᱭ ᱠᱤᱥᱟᱹᱬᱚᱜᱼᱟ᱾ ᱠᱤᱥᱟᱹᱬᱚᱜ ᱞᱟᱹᱜᱤᱫ ᱫᱚ ᱟᱹᱠᱷᱨᱤᱧᱚᱜ ᱦᱩᱭ ᱟᱹᱵᱤᱱᱟ᱾ ᱪᱮᱫ? ᱟᱹᱵᱤᱱᱟᱜ ᱯᱨᱚᱰᱟᱠᱥᱚᱱ ᱟᱹᱠᱷᱨᱤᱧ ᱦᱩᱭ ᱟᱹᱵᱤᱱᱟ᱾ ᱤᱱᱟᱹᱠᱷᱟᱱ ᱟᱹᱵᱤᱱᱟᱜ ᱡᱟᱦᱟᱸ ᱯᱨᱚᱰᱟᱠᱥᱚᱱ ᱢᱮᱱᱟᱜᱼᱟ, ᱦᱩᱲᱩ ᱨᱮᱱᱟᱜ ᱜᱮ ᱪᱟᱣᱞᱮ ᱵᱮᱱᱟᱜᱼᱟ᱾ ᱚᱱᱟ ᱵᱟᱵᱟᱡᱤᱭᱟᱜ ᱫᱚ ᱯᱞᱟᱥᱴᱤᱠ ᱪᱟᱣᱞᱮ ᱢᱟ ᱵᱟᱵᱤᱱ ᱡᱚᱢᱟ ᱛᱚ᱾ ᱤᱱᱟᱹᱠᱷᱟᱱ ᱥᱟᱯᱳᱡᱽ ᱟᱹᱵᱤᱱ ᱦᱩᱲᱩ ᱵᱤᱱ ᱪᱟᱥᱮᱜᱼᱟ, ᱟᱹᱵᱤᱱᱟᱜ ᱯᱨᱚᱰᱟᱠᱥᱚᱱ ᱪᱟᱣᱞᱮ ᱵᱟᱹᱱᱩᱜ ᱟᱱᱟ, ᱪᱟᱣᱞᱮ ᱯᱨᱚᱰᱟᱠᱥᱚᱱ ᱢᱮᱥᱤᱱ ᱵᱟᱹᱱᱩᱜ ᱛᱟᱹᱵᱤᱱᱟ, ᱢᱤᱞ ᱵᱟᱹᱱᱩᱜ ᱟᱱᱟ᱾ ᱤᱱᱟᱹᱠᱷᱟᱱ ᱡᱩᱫᱤ ᱟᱹᱵᱤᱱ ᱪᱟᱣᱞᱮ ᱵᱟᱹᱵᱤᱱ ᱯᱨᱚᱰᱟᱠᱥᱚᱱ ᱫᱟᱲᱮᱭᱟᱜᱼᱟ, ᱪᱟᱣᱞᱮ ᱵᱟᱹᱵᱤᱱ ᱟᱹᱠᱷᱨᱤᱧ ᱫᱟᱲᱮᱭᱟᱜᱼᱟ, ᱢᱟᱨᱠᱮᱴᱤᱝ ᱵᱟᱹᱵᱤᱱ ᱫᱟᱲᱮᱭᱟᱜᱼᱟ, ᱤᱱᱟᱹᱠᱷᱟᱱ ᱮᱴᱟᱜ ᱦᱚᱲ ᱠᱚ ᱠᱤᱥᱟᱹᱬᱚᱜ ᱜᱮᱭᱟ᱾ ᱟᱹᱵᱤᱱᱟᱜ ᱦᱩᱲᱩ ᱩᱱᱤ ᱠᱤᱨᱤᱧᱮᱜᱼᱟᱭ, ᱟᱨ ᱩᱱᱤ ᱯᱨᱚᱥᱮᱥᱤᱝ ᱮᱜᱼᱟᱭ, ᱟᱨ ᱯᱨᱚᱥᱮᱥᱤᱝ ᱠᱟᱛᱮ ᱩᱱᱤ ᱟᱹᱠᱷᱨᱤᱧᱮᱜᱼᱟᱭ, ᱟᱨ ᱚᱱᱟ ᱪᱟᱣᱞᱮ ᱜᱮ ᱟᱹᱵᱤᱱ ᱴᱷᱮᱱ ᱟᱨᱦᱚᱸ ᱦᱤᱡᱩᱜ ᱠᱟᱱᱟ, ᱟᱨᱦᱚᱸ 50 ᱴᱟᱠᱟ ᱛᱮ ᱚᱱᱟ ᱵᱤᱱ ᱦᱟᱛᱟᱣᱟ᱾ ᱟᱹᱵᱤᱱ ᱵᱤᱱ ᱟᱹᱠᱷᱨᱤᱧᱟ 15 ᱴᱟᱠᱟ, ᱟᱨ ᱟᱡ ᱮ ᱟᱹᱠᱷᱨᱤᱧᱟ 50 ᱴᱟᱠᱟ᱾ ᱤᱱᱟᱹᱠᱷᱟᱱ 50 ᱴᱟᱠᱟ ᱵᱟᱞᱟᱭ ᱠᱤᱥᱟᱹᱬᱚᱜᱼᱟ ᱪᱮ 15 ᱴᱟᱠᱟ ᱵᱟᱞᱟᱭ ᱠᱤᱥᱟᱹᱬᱚᱜᱼᱟ? ᱢᱟᱥᱮ ᱟᱹᱵᱤᱱ ᱞᱟᱹᱭ ᱵᱤᱱ᱾ ᱚᱱᱠᱟ ᱜᱮ ᱟᱴᱟ ᱦᱚᱸ 15 ᱴᱟᱠᱟ ᱠᱤᱞᱳ, ᱜᱩᱦᱩᱢ ᱠᱚ ᱟᱹᱠᱷᱨᱤᱧᱟ 15 ᱠᱷᱚᱱ 18 ᱴᱟᱠᱟ᱾ ᱢᱮᱱᱠᱷᱟᱱ ᱱᱚᱰᱮ ᱱᱟᱦᱟᱜ ᱞᱤᱧ ᱮᱥᱮᱨ ᱵᱤᱱᱟ᱾ ᱟᱪᱪᱷᱟ ᱜᱚᱢᱠᱮ, ᱱᱚᱜᱼᱚᱭ ᱡᱮ ᱡᱟᱦᱟᱸ ᱪᱟᱣᱞᱮ ᱦᱩᱲᱩ ᱠᱟᱛᱷᱟ ᱵᱤᱱ ᱢᱮᱱ ᱠᱮᱜᱼᱟ, ᱦᱩᱲᱩ ᱡᱟᱦᱟᱸ ᱟᱵᱚ ᱵᱚ ᱟᱹᱠᱷᱨᱤᱧᱟ, ᱢᱟᱱᱮ ᱥᱚᱨᱠᱟᱨ ᱦᱚᱸᱛᱚ ᱢᱤᱫᱴᱟᱝ ᱢᱟᱨᱠᱮᱴ ᱵᱮᱱᱟᱣ ᱨᱮᱱᱟᱜ ᱟᱡᱟᱜ ᱫᱟᱭᱤᱛᱛᱚ ᱵᱮᱱᱟᱜ ᱠᱟᱱᱟ ᱪᱮ ᱵᱟᱝ? ᱫᱚ ᱱᱩᱠᱩ ᱪᱮᱫ ᱞᱮᱠᱟ ᱰᱷᱮᱨ ᱫᱟᱢ? ᱟᱹᱞᱤᱧ ᱞᱤᱧ ᱠᱩᱞᱤ ᱵᱮᱱᱟ, ᱥᱚᱨᱠᱟᱨ ᱚᱠᱚᱭ ᱠᱟᱱᱟᱭ? ᱥᱚᱨᱠᱟᱨ ᱫᱚ ᱚᱠᱚᱭᱟᱜ ᱯᱚᱭᱥᱟ ᱛᱮ ᱵᱮᱱᱟᱣ ᱟᱠᱟᱱᱟ? ᱩᱱᱤ ᱢᱟᱨᱣᱟᱲᱤ ᱟᱨ ᱯᱩᱸᱡᱤᱯᱟᱹᱛᱤᱭᱟᱜ ᱯᱚᱭᱥᱟ ᱛᱮ᱾ ᱤᱱᱟᱹᱠᱷᱟᱱ ᱢᱟᱨᱣᱟᱲᱤᱭᱟᱜ ᱮ ᱠᱟᱹᱢᱤᱭᱟ ᱪᱮ ᱟᱹᱵᱤᱱᱟᱜ ᱮ ᱠᱟᱹᱢᱤᱭᱟ? ᱥᱤᱫᱷᱟᱹ ᱠᱟᱛᱷᱟ ᱠᱟᱱᱟ᱾ ᱟᱫᱚ ᱟᱵᱚᱨᱮᱱ ᱡᱟᱦᱟᱸ ᱚᱞ ᱯᱟᱲᱦᱟᱣ ᱥᱤᱠᱷᱱᱟᱹᱛ ᱚᱯᱷᱤᱥᱟᱨ ᱠᱚ ᱛᱮᱦᱮᱧ ᱦᱟᱹᱨᱤᱡ ᱱᱚᱣᱟ ᱵᱟᱠᱚ ᱵᱩᱡᱷᱟᱹᱣᱟ ᱡᱮ ᱥᱚᱨᱠᱟᱨ ᱠᱟᱱᱟᱭ, ᱥᱚᱨᱠᱟᱨ ᱠᱟᱱᱟᱭ, ᱟᱵᱚᱭᱤᱡ ᱥᱚᱨᱠᱟᱨ, ᱦᱟᱹᱱᱠᱩᱭᱤᱡ ᱥᱚᱨᱠᱟᱨ᱾ ᱭᱟ, ᱥᱚᱨᱠᱟᱨ ᱫᱚ ᱩᱱᱠᱩᱭᱤᱡ ᱦᱚᱸ ᱵᱟᱝ ᱠᱟᱱᱟᱭ᱾ ᱥᱚᱨᱠᱟᱨ ᱫᱚ ᱚᱠᱚᱭ ᱠᱟᱱᱟ? ᱯᱩᱸᱡᱤᱯᱟᱹᱛᱤ ᱠᱚᱭᱤᱡ ᱥᱚᱨᱠᱟᱨ ᱠᱟᱱᱟ᱾ ᱯᱩᱸᱡᱤᱯᱟᱹᱛᱤᱭᱟᱜ ᱯᱩᱭᱥᱟᱹ ᱞᱟᱜᱟᱣ ᱟᱠᱟᱱᱟ᱾ ᱤᱱᱟᱹᱠᱷᱟᱱ ᱯᱩᱸᱡᱤᱯᱟᱹᱛᱤ ᱞᱟᱦᱟ ᱨᱮᱱᱟᱜ ᱮ ᱠᱟᱹᱢᱤᱭᱟ ᱪᱮ ᱟᱹᱵᱤᱱ ᱞᱟᱦᱟ ᱨᱮᱱᱟᱜ? ᱟᱹᱵᱤᱱ ᱢᱟ ᱦᱟᱺᱰᱤ ᱯᱟᱹᱨᱣᱟᱹ ᱵᱤᱱ ᱦᱟᱛᱟᱣ ᱟᱠᱟᱫ᱾ ᱟᱹᱵᱤᱱ ᱢᱟ ᱵᱷᱳᱴ ᱡᱚᱠᱷᱚᱱ ᱫᱷᱩᱛᱤ ᱥᱟᱹᱲᱤ, ᱵᱷᱳᱴ ᱯᱷᱩᱴᱵᱚᱞ ᱵᱤᱱ ᱦᱟᱛᱟᱣ ᱟᱠᱟᱫ, ᱡᱟᱹᱨᱥᱤ ᱵᱤᱱ ᱦᱟᱛᱟᱣ ᱟᱠᱟᱫ, ᱠᱷᱟᱹᱥᱤ ᱟᱨ ᱥᱩᱠᱨᱤ ᱡᱤᱞ ᱵᱤᱱ ᱡᱚᱢ ᱟᱠᱟᱫ, ᱩᱱᱤᱭᱟᱜ ᱯᱩᱭᱥᱟᱹ ᱛᱮ᱾ ᱤᱱᱟᱹᱠᱷᱟᱱ ᱟᱹᱵᱤᱱ ᱫᱚ ᱞᱟᱦᱟᱜ ᱞᱟᱹᱜᱤᱫ ᱫᱚ ᱵᱟᱝᱟ, ᱟᱹᱵᱤᱱ ᱫᱚ ᱟᱹᱵᱤᱱᱟᱜ ᱡᱟᱦᱟᱸ ᱨᱤᱥᱳᱨᱥ ᱢᱮᱱᱟᱜᱼᱟ, ᱱᱚᱣᱟ ᱨᱤᱥᱳᱨᱥ ᱠᱮ ᱦᱟᱛᱟᱣ ᱞᱟᱹᱜᱤᱫ ᱛᱮ ᱯᱩᱸᱡᱤᱯᱟᱹᱛᱤ ᱩᱱᱤ ᱴᱷᱮᱱ ᱠᱚ ᱤᱱᱵᱷᱮᱥᱴ ᱟᱠᱟᱫᱼᱟ, ᱛᱟᱠᱤ ᱟᱹᱵᱤᱱᱟᱜ ᱡᱟᱦᱟᱸ ᱨᱤᱥᱳᱨᱥ ᱢᱮᱱᱟᱜᱼᱟ, ᱱᱚᱣᱟ ᱨᱤᱥᱳᱨᱥ ᱫᱚ ᱯᱚᱞᱤᱴᱤᱠᱟᱞ ᱢᱟᱫᱽᱫᱷᱚᱢ ᱛᱮ, ᱯᱚᱞᱤᱴᱤᱥᱤᱭᱟᱱ ᱠᱚᱣᱟᱜ ᱯᱟᱣᱟᱨ ᱟᱫᱷᱟᱨ ᱛᱮ ᱱᱚᱣᱟ ᱟᱹᱭᱤᱱ ᱵᱮᱱᱟᱣ ᱠᱟᱛᱮ ᱟᱹᱵᱤᱱᱟᱜ ᱨᱤᱥᱳᱨᱥ ᱰᱟᱭᱨᱮᱠᱴᱞᱤ ᱢᱟᱨᱠᱮᱴᱮᱜᱼᱟ ᱟᱡ᱾ ᱱᱚᱣᱟ ᱡᱤᱱᱤᱥ ᱵᱟᱝ ᱠᱚ ᱵᱩᱡᱷᱟᱹᱣ ᱟᱠᱟᱫᱼᱟ ᱟᱵᱚᱨᱮᱱ ᱚᱞ ᱯᱟᱲᱦᱟᱣ ᱥᱤᱠᱷᱱᱟᱹᱛ ᱦᱚᱲ᱾ ᱟᱹᱞᱤᱧ ᱢᱟᱞᱤᱧ ᱪᱮᱞᱮᱧᱡᱽ ᱟᱠᱚ ᱠᱟᱱᱟ, ᱛᱮᱦᱮᱧ ᱦᱟᱹᱨᱤᱡ ᱚᱠᱚᱭ ᱠᱚ ᱨᱚᱲ ᱟᱠᱟᱫ ᱱᱚᱣᱟ ᱠᱟᱛᱷᱟ? ᱵᱟᱠᱚ ᱨᱚᱲ ᱫᱟᱲᱮᱭᱟᱜᱼᱟ᱾ ᱪᱮᱫᱟᱜ ᱥᱮ ᱩᱱᱤ ᱡᱟᱦᱟᱸ ᱰᱤᱯᱟᱨᱴ ᱨᱮ ᱠᱟᱹᱢᱤ ᱠᱟᱱᱟ, ᱩᱱᱤ ᱵᱚᱛᱚᱨᱚᱜᱼᱟᱭ᱾ ᱮᱠ ᱛᱚ ᱠᱚᱱᱥᱮᱯᱴ ᱛᱟᱭ ᱵᱟᱹᱱᱩᱜ ᱟᱱᱟ᱾ ᱟᱹᱫᱤᱢ ᱞᱟᱦᱟᱜ ᱞᱟᱹᱜᱤᱫ ᱢᱤᱫᱴᱤᱡ ᱠᱚᱱᱥᱮᱯᱴ ᱛᱟᱦᱮᱱ ᱫᱚᱨᱠᱟᱨ ᱛᱚ᱾ ᱢᱤᱫᱴᱤᱡ ᱡᱮᱢᱚᱱ ᱫᱤᱞᱞᱤ ᱵᱤᱱ ᱪᱟᱞᱟᱜᱼᱟ, ᱯᱞᱮᱱ ᱛᱮᱵᱤᱱ ᱪᱟᱞᱟᱜᱼᱟ, ᱴᱨᱮᱱ ᱛᱮᱵᱤᱱ ᱪᱟᱞᱟᱜᱼᱟ, ᱵᱟᱠᱷᱟᱱ ᱵᱟᱭ ᱨᱳᱰ ᱵᱤᱱ ᱪᱟᱞᱟᱜᱼᱟ, ᱪᱟᱨ ᱪᱟᱠᱟ᱾ ᱠᱚᱱᱥᱮᱯᱴ ᱨᱮᱱᱟᱜ ᱢᱤᱫᱴᱮᱱ ᱨᱳᱰ ᱢᱮᱯ ᱛᱟᱦᱮᱱ ᱫᱚᱨᱠᱟᱨ ᱛᱚ᱾ ᱛᱚ ᱟᱹᱫᱤᱢ ᱞᱟᱦᱟᱜ ᱞᱟᱹᱜᱤᱫ ᱱᱚᱝᱠᱟᱱᱟᱜ ᱨᱳᱰ ᱢᱮᱯ ᱚᱠᱚᱭ ᱦᱚᱸ ᱟᱵᱚᱨᱮᱱ ᱴᱨᱟᱭᱵᱟᱞ ᱡᱟᱦᱟᱸᱭ ᱮᱡᱩᱠᱮᱴᱮᱰ ᱴᱨᱟᱭᱵᱟᱞ, ᱱᱩᱠᱩ ᱴᱷᱮᱱ ᱱᱚᱣᱟ ᱠᱚᱱᱥᱮᱯᱴ ᱵᱟᱹᱱᱩᱜᱼᱟ᱾ ᱛᱚ ᱟᱹᱞᱤᱧ ᱫᱚᱞᱤᱧ ᱞᱟᱹᱭᱮᱫᱼᱟ ᱛᱮᱦᱮᱧ ᱡᱮ ᱫᱮᱞᱟᱝ ᱵᱚᱱ ᱟᱹᱫᱤᱵᱟᱹᱥᱤ 5 ᱥᱟᱞ ᱡᱩᱫᱤ ᱵᱚᱱ ᱠᱟᱹᱢᱤᱭᱟ, ᱟᱵᱚ ᱵᱤᱡᱽᱱᱮᱥ ᱵᱮᱯᱟᱨ ᱵᱚᱱ ᱟᱬᱜᱚᱱᱟ, ᱢᱟᱨᱠᱮᱴ ᱢᱟ ᱟᱵᱚ ᱠᱟᱱ ᱜᱮᱫᱚ ᱵᱚᱱ᱾ ᱥᱟᱯᱳᱡ ᱟᱯᱮ ᱩᱲᱤᱥᱥᱟ ᱨᱮ 70% ᱢᱚᱭᱩᱨᱵᱷᱚᱸᱡᱽ ᱨᱮ ᱢᱮᱱᱟᱜ ᱠᱚᱣᱟ ᱟᱹᱫᱤᱵᱟᱹᱥᱤ, 70%᱾ ᱟᱫᱚ 70% ᱟᱹᱵᱤᱱ ᱨᱮᱱ ᱢᱟᱨᱠᱮᱴ ᱠᱟᱱᱟ ᱛᱚ ᱠᱚ᱾ ᱱᱩᱠᱩ ᱢᱟᱨᱠᱮᱴ ᱵᱤᱱ ᱥᱟᱵ ᱠᱮᱫ ᱠᱚᱣᱟ, ᱤᱱᱟᱹᱠᱷᱟᱱ ᱟᱹᱵᱤᱱᱟᱜ ᱫᱚᱠᱟᱱ, ᱟᱹᱵᱤᱱᱟᱜ ᱡᱮᱛᱮ ᱞᱮᱠᱟᱱ ᱫᱚᱠᱟᱱ ᱪᱟᱞᱟᱣ ᱫᱟᱲᱮᱭᱟᱜᱼᱟ᱾ ᱞᱩᱜᱽᱲᱤ ᱫᱚᱠᱟᱱ, ᱡᱩᱛᱟ ᱫᱚᱠᱟᱱ, ᱨᱟᱥᱚᱱ ᱫᱚᱠᱟᱱ, ᱱᱚᱣᱟ ᱥᱟᱱᱟᱢᱟᱜ ᱱᱚᱣᱟ ᱫᱚᱠᱟᱱᱫᱟᱨᱤ ᱡᱩᱫᱤ ᱟᱹᱵᱤᱱ ᱨᱮᱱ ᱦᱚᱲ ᱟᱹᱵᱤᱱᱟᱜ ᱫᱚᱠᱟᱱ ᱨᱮᱠᱚ ᱦᱟᱛᱟᱣᱟ, ᱤᱱᱟᱹᱠᱷᱟᱱ ᱵᱟᱹᱱᱤᱭᱟᱹ ᱟᱨ ᱢᱟᱦᱟᱡᱚᱱ ᱪᱮᱫ ᱮ ᱪᱤᱠᱟᱹᱭᱟ? ᱩᱱᱤᱭᱟᱜ ᱛᱟᱭ ᱦᱩᱭᱩᱜᱼᱟ ᱯᱩᱭᱥᱟᱹ᱾ ᱟᱵᱚᱣᱟᱜ ᱢᱟ ᱦᱟᱥᱟ ᱢᱮᱱᱟᱜᱼᱟ, ᱪᱟᱥ ᱢᱮᱱᱟᱜᱼᱟ, ᱟᱨ ᱩᱯᱚᱨ ᱛᱮ ᱟᱨᱦᱚᱸ ᱢᱟᱨᱠᱮᱴ ᱟᱹᱵᱤᱱ᱾ ᱢᱟᱱᱮ ᱛᱤᱱ ᱢᱟᱨᱟᱝᱟᱜ ᱧᱮᱞ ᱵᱤᱱ, ᱵᱩᱡᱷᱟᱹᱣ ᱵᱤᱱ ᱯᱩᱸᱡᱤ ᱟᱨ ᱛᱤᱱ ᱢᱟᱨᱟᱝᱟᱜ ᱵᱟᱡᱟᱨ ᱵᱤᱱ ᱧᱟᱢᱟ᱾ ᱞᱮᱠᱤᱱ ᱱᱚᱣᱟ ᱡᱤᱱᱤᱥ ᱛᱮᱦᱮᱧ ᱫᱚ ᱟᱵᱚᱨᱮᱱ ᱚᱠᱚᱭ ᱦᱚᱸ ᱱᱚᱣᱟ ᱵᱟᱨᱮᱛᱮ ᱠᱟᱹᱢᱤ ᱵᱟᱝ ᱠᱚ ᱠᱟᱹᱢᱤᱭᱮᱫᱟ᱾ ᱟᱨ ᱟᱯᱱᱟᱨ ᱞᱮᱠᱟᱱ ᱦᱚᱲ ᱦᱚᱸ ᱵᱟᱠᱚ ᱠᱟᱹᱢᱤ ᱦᱚᱪᱚ ᱟᱠᱚᱣᱟ, ᱟᱯᱱᱟᱨ ᱞᱮᱠᱟᱱ ᱦᱚᱲᱟᱜ ᱠᱟᱛᱷᱟ ᱵᱟᱠᱚ ᱟᱸᱡᱚᱢ ᱦᱚᱪᱚ ᱟᱠᱚᱣᱟ ᱯᱚᱞᱤᱴᱤᱥᱤᱭᱟᱱ ᱠᱚ᱾ ᱟᱨ ᱥᱤᱠᱷᱱᱟᱹᱛ ᱦᱚᱲ ᱱᱚᱣᱟ ᱞᱟᱹᱜᱤᱫ ᱟᱯᱱᱟᱨ ᱞᱮᱠᱟᱱ ᱦᱚᱲ ᱯᱨᱚᱡᱮᱠᱴ ᱦᱚᱸ ᱵᱟᱭ ᱯᱨᱚᱡᱮᱠᱴ ᱵᱤᱱᱟ, ᱞᱟᱹᱞᱟᱹᱭ ᱞᱤᱧ ᱪᱟᱞᱟᱜᱼᱟ, ᱩᱱᱤ ᱟᱸᱡᱚᱢ ᱦᱚᱸ ᱵᱟᱭ ᱥᱟᱱᱟᱭᱟ᱾ ᱤᱱᱟᱹᱠᱷᱟᱱ ᱵᱟᱲᱮ ᱵᱤᱪᱤᱛᱨᱚ ᱨᱮᱞᱤᱧ ᱯᱷᱟᱸᱥᱟᱣ ᱟᱠᱟᱱᱟ ᱟᱹᱞᱤᱧ᱾ ᱦᱚᱲ ᱪᱮᱠᱟᱞᱤᱧ ᱞᱟᱹᱭ ᱟᱭᱟ, ᱪᱮᱠᱟᱞᱤᱧ ᱵᱩᱡᱷᱟᱹᱣ ᱮᱭᱟ? ᱟᱹᱞᱤᱧ ᱢᱟ ᱠᱚᱞᱮᱡᱽ ᱨᱮᱱ ᱥᱴᱩᱰᱮᱱᱴ ᱞᱟᱹᱭ ᱥᱟᱱᱟᱭᱮᱫ ᱞᱤᱧᱟ, ᱡᱟᱦᱟᱸᱭᱟᱜ ᱯᱷᱤᱭᱩᱪᱟᱨ ᱢᱮᱱᱟᱜᱼᱟ᱾ ᱟᱹᱛᱩ ᱚᱲᱟᱜ ᱨᱮᱱ ᱦᱟᱲᱟᱢ ᱦᱚᱲᱟᱜ ᱫᱚ ᱠᱳᱱᱳ ᱫᱳᱥ ᱫᱚ ᱵᱟᱝ ᱠᱟᱱᱟ, ᱩᱱᱤᱭᱟᱜ ᱫᱚ ᱚᱠᱛᱚ ᱪᱟᱵᱟᱭᱮᱱᱟ᱾ ᱞᱮᱠᱤᱱ ᱥᱴᱩᱰᱮᱱᱴ ᱡᱟᱦᱟᱸᱭ ᱭᱩᱛᱷ, ᱡᱟᱦᱟᱸᱭ ᱯᱷᱤᱭᱩᱪᱟᱨ ᱮ ᱵᱮᱱᱟᱣᱮᱫᱼᱟ, ᱟᱭᱳ ᱵᱟᱵᱟᱣᱟᱜ ᱯᱩᱭᱥᱟᱹ ᱞᱟᱜᱟᱣ ᱠᱟᱛᱮ ᱩᱱᱤ ᱟᱡ ᱞᱟᱦᱟᱜ ᱞᱟᱹᱜᱤᱫ, ᱥᱟᱶᱛᱟ ᱞᱟᱦᱟᱜ ᱞᱟᱹᱜᱤᱫ ᱮ ᱯᱟᱲᱦᱟᱜ ᱠᱟᱱᱟ᱾ ᱞᱮᱠᱤᱱ ᱛᱮᱦᱮᱧ ᱯᱷᱤᱭᱩᱪᱟᱨ ᱵᱟᱹᱱᱩᱜ ᱟᱱᱟ, ᱧᱩᱛᱟᱹᱛ ᱜᱮᱭᱟ, ᱵᱚᱱᱫᱚ ᱜᱮᱭᱟ ᱡᱮᱛᱮ ᱫᱩᱣᱟᱹᱨ᱾ ᱢᱳᱫᱤ ᱵᱚᱱᱫ ᱟᱠᱟᱫᱼᱟᱭ, ᱪᱟᱦᱮ ᱥᱴᱮᱴ ᱜᱚᱵᱷᱚᱨᱱᱢᱮᱱᱴ ᱵᱚᱱᱫ ᱟᱠᱟᱫᱼᱟᱭ, ᱛᱮᱦᱮᱧ ᱡᱮᱛᱮ ᱠᱮ ᱡᱮᱛᱮ ᱟᱹᱵᱤᱱ ᱠᱚᱱᱴᱨᱟᱠᱴ ᱨᱮ ᱪᱟᱞᱟᱜ ᱠᱟᱱᱟ᱾ ᱟᱹᱵᱤᱱ ᱚᱞ ᱯᱟᱲᱦᱟᱣ ᱠᱟᱛᱮ ᱪᱮᱫ ᱵᱤᱱ ᱪᱤᱠᱟᱹᱭᱟ? ᱟᱨᱦᱚᱸ ᱪᱟᱥᱵᱟᱥ, ᱪᱟᱥᱵᱟᱥ ᱦᱚᱸ ᱟᱹᱵᱤᱱ ᱪᱮᱫ ᱞᱮᱠᱟ ᱵᱤᱱ ᱪᱟᱥᱵᱟᱥ ᱠᱟᱛᱮ ᱠᱤᱥᱟᱹᱬᱚᱜ? ᱛᱚ ᱟᱹᱵᱤᱱ ᱴᱷᱮᱱ ᱯᱷᱚᱨᱢᱩᱞᱟ ᱚᱱᱟ ᱵᱟᱹᱱᱩᱜ ᱟᱱᱟ, ᱪᱟᱥ ᱨᱮᱱᱟᱜ ᱦᱚᱸ ᱠᱤᱥᱟᱹᱬᱚᱜ ᱯᱷᱚᱨᱢᱩᱞᱟ ᱵᱟᱹᱱᱩᱜ ᱟᱱᱟ, ᱠᱷᱟᱹᱞᱤ ᱞᱟᱡ ᱟᱹᱥᱩᱞᱚᱜ ᱨᱮᱱᱟᱜ ᱯᱷᱚᱨᱢᱩᱞᱟ ᱢᱮᱱᱟᱜᱼᱟ, ᱞᱟᱡ ᱟᱹᱥᱩᱞᱚᱜ ᱨᱮᱱᱟᱜ ᱯᱷᱚᱨᱢᱩᱞᱟ ᱢᱮᱱᱟᱜᱼᱟ, ᱞᱮᱠᱤᱱ ᱯᱟᱧᱡᱟᱵᱽ ᱨᱮᱱ ᱪᱟᱹᱥᱤ ᱠᱚ ᱞᱮᱠᱟ ᱠᱟᱨᱳᱲᱯᱚᱛᱤ ᱵᱮᱱᱟᱜ ᱨᱮᱱᱟᱜ ᱫᱚ ᱯᱷᱚᱨᱢᱩᱞᱟ ᱟᱵᱚ ᱴᱷᱮᱱ ᱵᱟᱹᱱᱩᱜ ᱟᱱᱟ᱾ ᱟᱫᱚ ᱱᱚᱜᱼᱚᱭ ᱟᱹᱞᱤᱧ ᱴᱷᱮᱱ ᱢᱤᱫᱴᱟᱝ ᱯᱷᱚᱨᱢᱩᱞᱟ ᱢᱮᱱᱟᱜᱼᱟ᱾ ᱱᱚᱜᱼᱚᱭ ᱛᱤᱱᱟᱹᱜ ᱫᱤᱱ ᱢᱟᱲᱟᱝ ᱨᱮ ᱢᱤᱫᱴᱟᱝ ᱨᱤᱯᱳᱨᱴ ᱦᱚᱸ ᱦᱮᱡ ᱞᱮᱱᱟ ᱫᱚ, ᱢᱟᱱᱮ 10% ᱟᱹᱫᱤᱵᱟᱹᱥᱤ ᱠᱚᱣᱟᱜ ᱢᱟᱱᱮ ᱦᱟᱥᱟ ᱟᱠᱚ ᱴᱷᱮᱱ ᱠᱷᱚᱱ ᱪᱟᱵᱟᱭᱮᱱᱟ᱾ ᱟᱫᱚ ᱢᱟ ᱢᱟᱹᱞᱤᱠᱟᱱᱟ ᱛᱟᱠᱚ 10% ᱦᱚᱲᱟᱜ ᱪᱟᱵᱟᱭᱮᱱᱟ ᱢᱮᱱᱛᱮ ᱢᱤᱫᱴᱟᱝ ᱢᱤᱰᱤᱭᱟ ᱨᱮ ᱦᱮᱡ ᱞᱮᱱᱟ ᱠᱟᱛᱷᱟ᱾ ᱢᱮᱱᱠᱷᱟᱱ ᱟᱨᱦᱚᱸ ᱨᱮᱸᱜᱮᱡ ᱥᱮᱫ ᱜᱮᱵᱚ ᱪᱟᱞᱟᱜ ᱠᱟᱱᱟ, ᱦᱟᱥᱟ ᱦᱚᱸ ᱦᱟᱥᱟ ᱟᱵᱚ ᱴᱷᱮᱱ ᱵᱟᱭ ᱛᱟᱦᱮᱱ ᱠᱟᱱᱟ᱾ ᱟᱫᱚ ᱱᱚᱝᱠᱟᱭᱮᱱᱟ ᱛᱚ, ᱟᱵᱚ ᱫᱚᱠᱚ ᱯᱟᱲᱦᱟᱣᱮᱫ ᱵᱚᱱᱟ ᱡᱮ ᱦᱟᱥᱟ ᱟᱹᱠᱷᱨᱤᱧ ᱞᱮᱠᱷᱟᱱ ᱡᱟᱦᱟᱸ ᱜᱮ ᱟᱯᱟᱛ ᱦᱟᱯᱲᱟᱢ ᱠᱚᱣᱟᱜ ᱦᱟᱥᱟ ᱢᱮᱱᱟᱜᱼᱟ, ᱡᱟᱦᱟᱸ ᱢᱟᱜ ᱯᱷᱟᱫᱟ ᱠᱟᱛᱮᱫ ᱦᱟᱥᱟ ᱠᱚ ᱵᱮᱱᱟᱣᱟᱫ ᱵᱚᱱ ᱛᱟᱦᱮᱱᱚᱜ, ᱱᱚᱣᱟ ᱦᱟᱥᱟ ᱟᱹᱠᱷᱨᱤᱧ ᱞᱮᱠᱷᱟᱱ ᱴᱟᱠᱟ ᱦᱤᱡᱩᱜᱼᱟ, ᱴᱟᱠᱟ ᱦᱮᱡ ᱞᱮᱱᱠᱷᱟᱱ ᱚᱲᱟᱜ ᱫᱩᱣᱟᱹᱨ ᱵᱚᱱ ᱵᱮᱱᱟᱣᱟ, ᱚᱲᱟᱜ ᱫᱩᱣᱟᱹᱨ ᱜᱟᱹᱰᱤ ᱜᱷᱚᱲᱟ ᱵᱚᱱ ᱵᱮᱱᱟᱣᱟ, ᱚᱞ ᱯᱟᱲᱦᱟᱜ ᱟᱵᱚᱱ᱾ ᱱᱚᱣᱟ ᱠᱚᱫᱚ ᱢᱤᱪᱷᱟᱹ ᱠᱟᱛᱷᱟ ᱠᱟᱱᱟ ᱟᱨ ᱱᱚᱣᱟ ᱫᱚ ᱟᱭᱣᱟᱥ ᱠᱟᱛᱷᱟ ᱠᱟᱱᱟ᱾ ᱛᱮᱦᱮᱧ ᱡᱩᱫᱤ ᱚᱱᱟ ᱟᱹᱫᱤᱢ ᱠᱚ ᱦᱟᱯᱲᱟᱢ ᱠᱚᱣᱟᱜ ᱦᱟᱥᱟ ᱠᱚ ᱟᱹᱠᱷᱨᱤᱧ ᱟᱠᱟᱫ ᱪᱮ, 10 ᱵᱚᱪᱷᱚᱨ ᱠᱷᱚᱱ ᱵᱟᱹᱲᱛᱤ ᱵᱟᱭ ᱡᱤᱣᱤᱫ ᱮ ᱛᱟᱦᱮᱱᱟ ᱩᱱᱤ ᱦᱚᱲ᱾ ᱧᱮᱞ ᱟᱠᱟᱫ ᱠᱚᱣᱟᱞᱤᱧ, ᱟᱹᱞᱤᱧ ᱴᱷᱮᱱ ᱯᱨᱚᱢᱟᱬ ᱢᱮᱱᱟᱜᱼᱟ᱾ ᱟᱨ ᱩᱱᱤ ᱦᱚᱲᱮ ᱪᱟᱵᱟᱜᱼᱟ, ᱟᱨ ᱪᱟᱵᱟᱜᱼᱟᱭ ᱛᱚ ᱞᱟᱦᱟᱜᱼᱟᱭ ᱚᱠᱟ ᱠᱷᱚᱱ? ᱜᱚᱡ ᱪᱟᱵᱟᱜᱼᱟᱭ, ᱧᱩ ᱛᱮ ᱜᱩᱡᱩᱜᱼᱟᱭ, ᱡᱚᱢ ᱛᱮ ᱜᱩᱡᱩᱜᱼᱟᱭ᱾ ᱟᱨ ᱟᱹᱵᱤᱱ ᱩᱱᱤ ᱵᱟᱠᱚ ᱢᱮᱱᱟ, ᱦᱟᱯᱲᱟᱢ ᱠᱚᱣᱟᱜ ᱢᱟᱭᱟᱝ ᱡᱟᱦᱟᱸ ᱨᱮ ᱟᱛᱢᱟ ᱵᱟᱥᱟᱣ ᱟᱠᱟᱱᱟ, ᱚᱱᱟ ᱦᱟᱥᱟ ᱡᱩᱫᱤ ᱟᱹᱠᱷᱨᱤᱧ ᱠᱟᱛᱮ ᱟᱹᱵᱤᱱ ᱵᱤᱱ ᱢᱮᱱᱟ, "ᱤᱧ ᱠᱤᱥᱟᱹᱬᱚᱜᱼᱟ ᱟᱨ ᱤᱧ ᱱᱚᱣᱟ ᱛᱤᱧ ᱞᱟᱦᱟᱜᱼᱟ", ᱵᱤᱞᱠᱩᱞ ᱵᱟᱝ᱾ ᱟᱨᱮ, ᱞᱟᱦᱟᱜ ᱞᱟᱹᱜᱤᱫ ᱠᱷᱟᱱ ᱫᱚ ᱟᱢᱟᱜ ᱩᱭᱦᱟᱹᱨ ᱵᱚᱫᱚᱞ ᱢᱮ᱾ ᱦᱟᱥᱟ ᱟᱹᱠᱷᱨᱤᱧ ᱠᱟᱛᱮ ᱫᱚ ᱵᱟᱢ ᱞᱟᱦᱟᱜᱼᱟ᱾ ᱦᱟᱥᱟ ᱟᱹᱠᱷᱨᱤᱧ ᱠᱮᱜᱼᱟᱢ, ᱢᱟᱱᱮᱢ ᱪᱟᱵᱟᱭᱮᱱᱟ᱾ ᱢᱮᱱᱟᱠᱚ, ᱢᱟᱹᱱᱢᱤ ᱡᱩᱫᱤ ᱪᱟᱵᱟ ᱥᱟᱱᱟᱭᱮᱫ ᱢᱮ ᱟᱹᱫᱤᱢ ᱠᱚ, ᱤᱱᱟᱹ ᱠᱷᱟᱱ ᱫᱚ ᱩᱱᱤᱭᱟᱜ ᱦᱟᱥᱟ ᱟᱨ ᱩᱱᱤᱭᱟᱜ ᱥᱚᱝᱥᱠᱨᱤᱛᱤ ᱛᱟᱭ ᱪᱟᱵᱟ ᱠᱟᱜ ᱢᱮ᱾ ᱩᱱᱤ ᱫᱚ ᱫᱟᱞ ᱜᱚᱡ ᱫᱚ ᱵᱟᱭ ᱦᱩᱭᱩᱜᱼᱟ, ᱴᱩᱴᱤ ᱜᱚᱡ ᱦᱚᱸ ᱵᱟᱭ ᱜᱚᱡ ᱦᱩᱭᱩᱜᱼᱟ᱾ ᱩᱱᱤ ᱫᱚ ᱚᱱᱮ ᱫᱟᱜ ᱨᱮᱱ ᱦᱟᱹᱠᱩ ᱡᱟᱦᱟᱸ ᱞᱮᱠᱟ ᱫᱟᱜ ᱠᱷᱚᱱᱮᱢ ᱪᱷᱟᱰᱟᱣᱮᱭᱟ, ᱚᱱᱠᱟ ᱩᱱᱤ ᱫᱚ ᱫᱚᱱ ᱫᱚᱱ ᱛᱮ ᱜᱩᱡᱩᱜᱼᱟᱭ᱾ ᱛᱚ ᱟᱹᱫᱤᱢ ᱠᱚ ᱛᱮᱦᱮᱧ ᱚᱱᱟ ᱦᱟᱞᱚᱛ ᱨᱮᱠᱚ ᱤᱫᱤᱭᱮᱫ ᱵᱚᱱᱟ, ᱞᱮᱠᱤᱱ ᱟᱹᱫᱤᱢ ᱠᱚᱣᱟᱜ ᱱᱚᱣᱟ ᱦᱚᱥ ᱜᱮ ᱵᱟᱝ᱾ ᱟᱹᱫᱤᱢ ᱠᱚᱣᱟᱜ ᱦᱚᱥ ᱜᱮ ᱵᱟᱝᱟ ᱱᱚᱣᱟ ᱨᱮ᱾ ᱚᱞ ᱯᱟᱲᱦᱟᱣ ᱦᱚᱲᱟᱜ ᱢᱟ ᱩᱱᱤ ᱢᱟ ᱦᱚᱥ ᱜᱮ ᱵᱟᱝ ᱛᱟᱭᱟ᱾ ᱡᱟᱦᱟᱸᱭ ᱯᱩᱭᱥᱟᱹ ᱡᱩᱫᱤ ᱟᱨᱡᱟᱣ ᱟᱠᱟᱫ, ᱩᱱᱤ ᱢᱟ ᱢᱚᱡᱽ ᱢᱟᱥᱛᱤ ᱨᱮ ᱢᱮᱱᱟᱭᱟ, ᱥᱚᱢᱟᱡᱽ ᱵᱷᱟᱲ ᱢᱮ ᱡᱟᱭ, ᱪᱟᱦᱮ ᱢᱟᱹᱱᱢᱤ ᱥᱚᱢᱟᱡᱽ ᱨᱮᱱ ᱦᱚᱲ ᱡᱟᱦᱟᱸᱭ ᱜᱮ ᱪᱤᱠᱟᱹᱭᱮᱱᱮ, ᱠᱳᱭ ᱢᱚᱛᱞᱚᱵ ᱵᱟᱹᱱᱩᱜ ᱟᱱᱟ᱾ ᱚᱠᱟ ᱠᱷᱚᱱ ᱵᱤᱱ ᱞᱟᱦᱟᱜᱼᱟ? ᱛᱮᱦᱮᱧ ᱞᱟᱹᱞᱟᱹᱭ ᱞᱮᱠᱟᱱ ᱦᱚᱲ ᱟᱞᱮ ᱞᱮ ᱫᱟᱬᱟᱱ ᱠᱟᱱᱟ ᱵᱷᱟᱨᱚᱛ ᱨᱮ ᱱᱤᱡᱮᱨᱟᱜ ᱡᱚᱢ ᱠᱟᱛᱮ᱾ ᱛᱮᱦᱮᱧ ᱥᱚᱢᱟᱡᱽ ᱟᱞᱮ ᱵᱟᱭ ᱮᱢᱟ ᱞᱮ ᱠᱟᱱᱟ᱾ ᱞᱮᱠᱤᱱ ᱮᱱᱨᱮᱦᱚᱸ ᱤᱪᱪᱷᱟ ᱢᱮᱱᱟᱜᱼᱟ ᱡᱮ ᱠᱚᱢ ᱥᱮ ᱠᱚᱢ ᱥᱚᱢᱟᱡᱽ ᱨᱮᱱ 10% ᱦᱚᱲ ᱨᱮᱦᱚᱸ ᱠᱚ ᱵᱩᱡᱷᱟᱹᱣ ᱢᱟ, ᱛᱟᱠᱤ ᱦᱤᱡᱩᱜ ᱠᱟᱱ 10 ᱥᱟᱞ ᱛᱮ ᱩᱱᱠᱩ ᱦᱚᱲ ᱠᱚ ᱪᱷᱟᱨᱟᱣ ᱛᱮ ᱟᱨᱦᱚᱸ ᱦᱚᱲ ᱠᱚ ᱵᱟᱲᱦᱟᱜᱼᱟ᱾ ᱟᱪᱪᱷᱟ, ᱱᱤᱛᱚᱝ ᱵᱷᱳᱨ ᱡᱚ ᱢᱟᱱᱮ ᱟᱵᱚ ᱟᱹᱫᱤᱵᱟᱹᱥᱤ ᱠᱚᱣᱟᱜ, ᱠᱷᱟᱥ ᱠᱚᱨᱮ ᱥᱟᱱᱛᱟᱲ ᱠᱚᱣᱟᱜ ᱢᱟᱱᱮ ᱵᱟᱝ ᱞᱟᱦᱟᱱᱛᱤ ᱨᱮᱱᱟᱜ ᱠᱟᱨᱚᱱ ᱫᱚ ᱪᱮᱫ ᱠᱟᱱᱟ? ᱢᱟᱱᱮ ᱱᱩᱠᱩ ᱵᱟᱝ ᱠᱚ ᱩᱛᱱᱟᱹᱣ ᱫᱟᱲᱮᱭᱟᱜ ᱠᱟᱱᱟ, ᱪᱮᱫ ᱠᱟᱨᱚᱱ ᱛᱟᱦᱮᱱ ᱠᱟᱱᱟ? ᱚᱱᱟ ᱫᱚ ᱦᱩᱭᱩᱜ ᱠᱟᱱᱟ ᱜᱟᱹᱲᱭᱟᱹ᱾ ᱥᱤᱫᱷᱟᱹ ᱥᱤᱫᱷᱟᱹ ᱜᱟᱹᱲᱭᱟᱹ ᱞᱤᱧ ᱢᱮᱱᱟ᱾ ᱚᱞ ᱯᱟᱲᱦᱟᱣ ᱟᱠᱟᱱᱟ ᱵᱚᱱ, ᱚᱛ ᱦᱟᱥᱟ ᱢᱮᱱᱟᱜᱼᱟ, ᱴᱟᱠᱟ ᱯᱩᱭᱥᱟᱹ ᱦᱚᱸ ᱛᱟᱵᱚᱱ ᱢᱮᱱᱟᱜᱼᱟ᱾ ᱜᱟᱹᱲᱭᱟᱹ᱾ ᱟᱹᱞᱤᱧ ᱟᱯᱮ ᱩᱲᱤᱥᱥᱟ ᱠᱚᱨᱮᱱᱟᱜ ᱜᱮ ᱢᱤᱢᱤᱫᱴᱟᱝ ᱚᱱᱠᱟᱱᱟᱜ ᱩᱫᱟᱦᱚᱨᱚᱱ ᱞᱤᱧ ᱞᱟᱹᱭ ᱟᱵᱤᱱᱟ, ᱚᱞ ᱯᱟᱲᱦᱟᱣ ᱠᱟᱛᱮ ᱛᱮᱦᱮᱧ ᱵᱤᱱᱟᱹ ᱪᱟᱹᱠᱨᱤ ᱛᱮ ᱛᱮᱦᱮᱧ ᱪᱟᱹᱠᱨᱤᱭᱟᱱ ᱦᱚᱲ ᱞᱮᱠᱟ ᱯᱩᱭᱥᱟᱹ ᱠᱚ ᱨᱳᱡᱽᱜᱟᱨᱮᱫᱼᱟ, ᱦᱚᱲ ᱞᱮᱠᱟ ᱠᱚ ᱧᱮᱞᱚᱜ ᱠᱟᱱᱟ᱾ ᱟᱞᱮ ᱥᱟᱶ ᱠᱚ ᱯᱟᱲᱦᱟᱜ ᱛᱟᱦᱮᱱᱚᱜ, ᱦᱮᱸ ᱪᱮ? ᱩᱱᱠᱩ ᱠᱚᱲᱟ ᱠᱚᱠᱚ ᱛᱮᱦᱮᱧ ᱚᱱᱠᱟᱱᱟᱜ ᱩᱫᱟᱦᱚᱨᱚᱱ ᱞᱤᱧ ᱮᱢ ᱫᱟᱲᱮᱭᱟᱜᱼᱟ᱾ ᱡᱮᱢᱚᱱ ᱩᱲᱤᱥᱥᱟ ᱨᱮ ᱢᱮᱱᱟᱭᱟ, ᱟᱵᱮᱱ ᱨᱟᱭᱨᱚᱝᱯᱩᱨ ᱪᱷᱮᱛᱨᱚ ᱨᱮᱜᱮ ᱵᱷᱚᱵᱮᱱᱫᱨᱚ ᱢᱟᱨᱰᱤ ᱞᱮᱠᱟᱱ ᱠᱚ ᱵᱤᱡᱽᱱᱮᱥ ᱮᱫᱼᱟ ᱠᱚ᱾ ᱩᱱᱤ ᱛᱮᱦᱮᱧ ᱰᱟᱭᱨᱤ ᱯᱷᱟᱨᱢ ᱵᱤᱡᱽᱱᱮᱥ ᱮ ᱪᱟᱞᱟᱣᱮᱫᱼᱟ, ᱛᱮᱦᱮᱧ ᱵᱮᱥ ᱴᱟᱠᱟᱭ ᱟᱨᱡᱟᱣᱮᱫᱼᱟ, ᱯᱚᱨᱤᱵᱟᱨᱮ ᱪᱟᱞᱟᱣᱮᱫᱼᱟ᱾ ᱛᱚ ᱪᱮᱫ ᱫᱚᱨᱠᱟᱨ ᱯᱟᱲᱟᱣᱟᱢ ᱠᱟᱱᱟ ᱪᱟᱹᱠᱨᱤ ᱨᱮᱱᱟᱜ? ᱟᱢ ᱨᱟᱭᱨᱚᱝᱯᱩᱨ ᱨᱮ ᱮᱠᱷᱮᱱ ᱟᱹᱫᱤᱵᱟᱹᱥᱤ ᱥᱩᱨ ᱥᱟᱰ ᱜᱮ ᱜᱚᱴᱟ ᱯᱮᱨᱮᱡ ᱟᱠᱟᱱᱟ ᱵᱚᱱ, ᱟᱹᱰᱤ ᱨᱚᱠᱚᱢ ᱵᱤᱡᱽᱱᱮᱥ ᱢᱮᱱᱟᱜ, ᱫᱟᱲᱮᱭᱟᱜᱼᱟ᱾ ᱞᱮᱠᱤᱱ ᱵᱤᱡᱽᱱᱮᱥ ᱞᱟᱹᱜᱤᱫ ᱟᱵᱚᱨᱮᱱ, ᱟᱹᱵᱤᱱᱟᱜ ᱪᱮᱱᱮᱞ ᱛᱤᱱᱟᱹᱜ ᱠᱚ ᱧᱮᱞᱮᱫᱼᱟ ᱥᱴᱩᱰᱮᱱᱴ ᱠᱚ ᱵᱟᱹᱞᱤᱧ ᱵᱟᱲᱟᱭᱮᱫᱼᱟ, ᱟᱹᱵᱤᱱ ᱵᱤᱱ ᱴᱷᱤᱠᱟᱹᱭᱮᱫᱼᱟ᱾ ᱟᱫᱚ ᱟᱹᱵᱤᱱ ᱵᱤᱱ ᱴᱷᱤᱠᱟᱹ ᱫᱟᱲᱮᱭᱟᱜᱼᱟ ᱡᱮ ᱡᱩᱫᱤ ᱦᱩᱱᱟᱹᱝ ᱥᱴᱩᱰᱮᱱᱴ ᱠᱚᱠᱚ ᱟᱸᱡᱚᱢᱟ ᱟᱨ ᱱᱚᱣᱟ ᱨᱟᱥᱛᱟ ᱨᱮᱠᱚ ᱪᱟᱞᱟᱜᱼᱟ, ᱟᱹᱞᱤᱧᱟᱜ ᱯᱟᱹᱛᱭᱟᱹᱣ ᱢᱮᱱᱟᱜᱼᱟ ᱣᱤᱫᱤᱱ 5 ᱤᱭᱟᱨᱥ, ᱣᱤᱫᱤᱱ 5 ᱤᱭᱟᱨᱥ ᱟᱵᱚ ᱟᱹᱰᱤ ᱛᱮᱫ ᱵᱚᱱ ᱠᱤᱥᱟᱹᱬᱚᱜᱼᱟ᱾ ᱚᱱᱠᱟᱱᱟᱜ ᱩᱯᱟᱹᱭ ᱞᱤᱧ ᱞᱟᱹᱭ ᱫᱟᱲᱮᱭᱟᱜᱼᱟ ᱡᱟᱦᱟᱸᱛᱮ ᱱᱚᱜᱼᱚᱭ ᱡᱮ ᱵᱤᱡᱽᱱᱮᱥ ᱠᱟᱛᱷᱟ ᱵᱤᱱ ᱢᱮᱱ ᱠᱮᱜᱼᱟ, ᱟᱪᱪᱷᱟ, ᱡᱮᱛᱮ ᱦᱚᱲ ᱢᱟ ᱢᱚᱱᱮ ᱠᱚᱨᱚ, ᱡᱮᱛᱮ ᱦᱚᱲ ᱚᱞ ᱯᱤᱯᱩᱞ ᱢᱟ ᱵᱟᱵᱚ ᱵᱤᱡᱽᱱᱮᱥ ᱨᱮᱢᱟ ᱵᱟᱵᱚ ᱟᱬᱜᱚ ᱫᱟᱲᱮᱭᱟᱜᱼᱟ᱾ ᱟᱫᱚ ᱵᱤᱡᱽᱱᱮᱥ ᱨᱮ ᱤᱧ ᱫᱚ ᱵᱟᱹᱞᱤᱧ ᱢᱮᱱᱮᱫᱼᱟ ᱡᱮ ᱨᱟᱭᱨᱚᱝᱯᱩᱨ ᱨᱮ ᱡᱮᱛᱮ ᱦᱚᱲ ᱵᱚᱱ ᱫᱚᱠᱟᱱᱟ᱾ ᱱᱚᱝᱠᱟᱱᱟᱜ ᱦᱚᱸ ᱵᱤᱡᱽᱱᱮᱥ ᱢᱮᱱᱟᱜᱼᱟ ᱡᱮ ᱟᱹᱛᱩ ᱚᱲᱟᱜ ᱨᱮ ᱛᱟᱦᱮᱸ ᱠᱟᱛᱮᱫ ᱦᱚᱸ ᱟᱹᱵᱤᱱ ᱯᱩᱭᱥᱟᱹ ᱵᱤᱱ ᱨᱳᱡᱽᱜᱟᱨ ᱫᱟᱲᱮᱭᱟᱜᱼᱟ, ᱚᱱᱟ ᱦᱚᱸ ᱵᱤᱡᱽᱱᱮᱥ ᱠᱚ ᱢᱮᱱᱟ ᱛᱚ᱾ ᱟᱹᱵᱤᱱ ᱚᱲᱟᱜ ᱨᱮ ᱛᱟᱦᱮᱸ ᱠᱟᱛᱮᱫ ᱦᱚᱸ ᱡᱩᱫᱤ ᱟᱹᱵᱤᱱ ᱠᱟᱨᱵᱟᱨ ᱟᱹᱵᱤᱱ, ᱟᱹᱵᱤᱱ ᱫᱚ ᱵᱟᱹᱞᱤᱧ ᱢᱮᱛᱟ ᱵᱤᱱ ᱠᱟᱱᱟ ᱵᱟᱡᱟᱨ ᱨᱮ ᱫᱚᱠᱟᱱ ᱜᱮ ᱠᱷᱩᱞᱟᱹᱣ ᱦᱩᱭᱩᱜᱼᱟ᱾ ᱵᱤᱡᱽᱱᱮᱥ ᱟᱹᱰᱤ ᱨᱚᱠᱚᱢᱟᱜ ᱵᱤᱡᱽᱱᱮᱥ ᱢᱮᱱᱟᱜᱼᱟ᱾ ᱟᱵᱚ ᱫᱚ ᱜᱚᱰ ᱜᱤᱯᱷᱴ ᱢᱮᱱᱟᱜᱼᱟ, ᱟᱵᱚᱣᱟᱜ ᱫᱚ ᱱᱮᱪᱟᱨ ᱜᱚᱰ ᱜᱤᱯᱷᱴ ᱢᱮᱱᱟᱜᱼᱟ, ᱡᱟᱦᱟᱸ ᱟᱵᱚ ᱫᱚ ᱢᱟᱱᱮ ᱪᱟᱸᱫᱚ ᱵᱚᱸᱜᱟᱭ ᱮᱢ ᱟᱠᱟᱫ ᱵᱚᱱᱟ ᱡᱮ ᱟᱹᱛᱩ ᱚᱲᱟᱜ ᱨᱮ ᱛᱟᱦᱮᱸ ᱠᱟᱛᱮᱫ ᱦᱚᱸ ᱟᱢ ᱞᱟᱠᱷ ᱴᱟᱠᱟᱢ ᱠᱟᱢᱟᱣ ᱫᱟᱲᱮᱭᱟᱜᱼᱟ᱾ ᱟᱹᱞᱤᱧ, ᱟᱞᱮ ᱟᱹᱛᱩ ᱨᱮ ᱢᱤᱫᱴᱤᱡ ᱠᱟᱠᱟ ᱦᱚᱲ ᱢᱮᱱᱟᱭᱟ, ᱟᱹᱞᱤᱧ, ᱟᱞᱮ ᱠᱷᱩᱫ ᱠᱷᱟᱱᱫᱟᱱ ᱨᱮ, ᱢᱤᱫ ᱢᱟᱱᱮ ᱮᱠ ᱚ ᱠᱷᱚᱱ ᱠᱷᱚ ᱵᱟᱭ ᱵᱟᱲᱟᱭᱟ, ᱞᱮᱠᱤᱱ ᱯᱨᱚᱛᱮᱠ ᱢᱟᱹᱦᱱᱟᱹ 40 ᱠᱷᱚᱱ 50 ᱦᱟᱡᱟᱨ ᱟᱹᱛᱩ ᱚᱲᱟᱜ ᱨᱮ ᱛᱟᱦᱮᱸ ᱠᱟᱛᱮᱫ ᱮ ᱠᱟᱢᱟᱣᱮᱫᱼᱟ᱾ ᱟᱨ ᱞᱟᱹᱭ ᱵᱤᱱ ᱠᱟᱹᱱᱟᱹᱧ, ᱥᱟᱶᱛᱮ ᱯᱩᱱᱭᱟᱹ ᱠᱚᱲᱟ ᱦᱚᱸᱭ ᱟᱹᱥᱩᱞᱮᱫ ᱠᱚᱣᱟᱭ᱾ ᱮᱲᱮ ᱵᱟᱹᱞᱤᱧ ᱢᱮᱱᱮᱫᱼᱟ, ᱜᱩᱸᱭᱫᱤ ᱦᱟᱸᱥᱫᱟᱜ ᱧᱩᱛᱩᱢ ᱟᱭᱟᱜ, ᱚᱱᱟ ᱧᱩᱛᱩᱢ ᱦᱚᱸᱞᱤᱧ ᱞᱟᱹᱭᱮᱫᱼᱟ᱾ ᱜᱚᱴᱟ ᱦᱟᱴ ᱮ ᱫᱟᱬᱟᱱᱟ, ᱜᱚᱴᱟ ᱯᱟᱛᱟᱭ ᱫᱟᱬᱟᱱᱟ, ᱩᱱᱤ ᱵᱤᱡᱽᱱᱮᱥᱟᱭ, ᱫᱟᱬᱟ ᱫᱟᱬᱟ ᱛᱮ ᱵᱤᱡᱽᱱᱮᱥᱟᱭ᱾ ᱟᱨ ᱪᱮᱫ ᱦᱚᱸ ᱵᱟᱭ ᱵᱟᱲᱟᱭᱟ, ᱟᱹᱛᱩ ᱚᱲᱟᱜ ᱨᱮ ᱢᱚᱴᱚᱨ ᱥᱟᱭᱠᱮᱞ ᱫᱚᱠᱟᱱᱮ ᱠᱷᱩᱞᱟᱹᱣᱟ᱾ ᱮᱱᱠᱷᱟᱱ ᱩᱭᱦᱟᱹᱨ ᱵᱤᱱ ᱡᱮ ᱚᱞ ᱯᱟᱲᱦᱟᱣ ᱫᱚ ᱯᱷᱮᱠᱴᱚᱨ ᱫᱚ ᱵᱟᱝ ᱠᱟᱱᱟ, ᱯᱩᱭᱥᱟᱹ ᱠᱟᱢᱟᱣ ᱨᱮᱱᱟᱜ ᱞᱟᱞᱥᱟ, ᱤᱪᱪᱷᱟ ᱫᱚᱨᱠᱟᱨ ᱠᱟᱱᱟ, ᱢᱮᱦᱱᱚᱛ ᱫᱚᱨᱠᱟᱨ ᱠᱟᱱᱟ᱾ ᱢᱟᱨᱣᱟᱲᱤ ᱞᱮᱠᱟ, ᱢᱟᱨᱣᱟᱲᱤ ᱠᱚ ᱢᱮᱴᱨᱤᱠ ᱦᱟᱹᱨᱤᱡ ᱠᱚ ᱯᱟᱲᱦᱟᱜᱼᱟ ᱢᱩᱥᱠᱤᱞ ᱛᱮ, ᱦᱤᱥᱟᱹᱵ ᱠᱤᱛᱟᱹᱵ ᱠᱚ ᱪᱮᱫᱟ, ᱠᱟᱞᱠᱩᱞᱮᱥᱚᱱ ᱠᱚ ᱪᱮᱫ ᱠᱮᱫ ᱠᱷᱟᱱ ᱜᱮ ᱫᱚᱠᱟᱱᱮ ᱫᱩᱲᱩᱵ ᱮᱱᱟ, ᱡᱟᱦᱟᱱᱟᱜ ᱜᱮ ᱠᱟᱨᱵᱟᱨᱟ᱾ ᱟᱫᱚ ᱟᱵᱚ ᱫᱚ ᱟᱹᱰᱤ ᱟᱞᱜᱟ ᱜᱮ ᱠᱤᱥᱟᱹᱬᱚᱜ ᱫᱚ᱾ ᱟᱫᱚ ᱚᱱᱠᱟᱱᱟᱜ ᱠᱟᱛᱷᱟ ᱪᱮᱫ ᱦᱚᱸ ᱵᱟᱝ ᱠᱟᱱᱟ ᱡᱮ ᱠᱤᱥᱟᱹᱬ ᱵᱟᱵᱚᱱ ᱫᱟᱲᱮᱭᱟᱜᱼᱟ᱾ ᱟᱵᱚ ᱫᱚ ᱠᱮᱵᱚᱞ ᱟᱨ ᱠᱮᱵᱚᱞ ᱦᱟᱹᱛᱤ ᱞᱮᱠᱟ ᱟᱠᱟᱫ ᱵᱚᱱᱟ ᱠᱚ᱾ ᱦᱟᱹᱛᱤ ᱡᱟᱦᱟᱸ ᱞᱮᱠᱟ ᱢᱤᱫᱴᱤᱡ ᱟᱡᱟᱜ ᱦᱚᱲᱢᱚ ᱵᱟᱭ ᱧᱮᱞ ᱫᱟᱲᱮᱭᱟᱜ ᱠᱷᱟᱱ ᱩᱱᱤ ᱫᱟᱲᱮ ᱵᱟᱭ ᱴᱷᱤᱠᱟᱹᱭᱟ ᱦᱟᱹᱛᱤ᱾ ᱟᱫᱚ ᱟᱹᱫᱤᱵᱟᱹᱥᱤ ᱚᱱᱠᱟ ᱜᱮᱠᱚ, ᱟᱵᱚ ᱫᱚᱠᱚ ᱱᱚᱝᱠᱟ ᱟᱠᱟᱫ ᱵᱚᱱᱟ, ᱚᱱᱟ ᱥᱟᱫᱚᱢ ᱡᱟᱦᱟᱸ ᱞᱮᱠᱟ ᱚᱱᱟ ᱠᱚ ᱮᱥᱮᱫ ᱠᱟᱠᱚᱣᱟ ᱥᱮ ᱫᱷᱟᱨᱮ ᱥᱮᱫ, ᱚᱱᱟ ᱦᱟᱨᱛᱟ ᱨᱮᱱᱟᱜ ᱪᱚᱥᱢᱟ, ᱦᱟᱨᱛᱟ ᱨᱮᱱᱟᱜ ᱪᱚᱥᱢᱟ ᱠᱚ ᱞᱟᱜᱟᱣ ᱟᱠᱚ ᱫᱚ ᱥᱟᱫᱚᱢ, ᱩᱱᱤ ᱥᱟᱭᱤᱰ ᱥᱮᱫ ᱵᱟᱭ ᱧᱮᱞ ᱧᱟᱢᱟ᱾ ᱟᱫᱚ ᱟᱹᱫᱤᱵᱟᱹᱥᱤ ᱟᱡᱟᱜ ᱚᱱᱟ ᱯᱷᱤᱭᱩᱪᱟᱨ ᱟᱞᱚᱭ ᱧᱮᱞ ᱧᱟᱢ ᱞᱟᱹᱜᱤᱫ ᱛᱮ ᱩᱱᱤ ᱫᱚᱠᱚ ᱢᱮᱛᱟᱭᱟ ᱟᱹᱫᱤᱵᱟᱹᱥᱤ ᱫᱚᱠᱚ ᱚᱥᱤᱪᱪᱷᱤᱛ ᱜᱮᱭᱟ, ᱤᱞᱤᱴᱟᱨᱮᱴ ᱜᱮᱭᱟ ᱠᱚ, ᱥᱤᱠᱷᱱᱟᱹᱛ ᱵᱟᱹᱱᱩᱜ ᱛᱟᱠᱚᱣᱟ, ᱮᱡᱩᱠᱮᱥᱚᱱ ᱛᱟᱠᱚ ᱵᱟᱹᱱᱩᱜ ᱟᱱᱟ᱾ ᱚᱱᱠᱟᱱ ᱠᱟᱛᱷᱟ ᱫᱚ ᱵᱟᱝ ᱠᱟᱱᱟ, ᱮᱡᱩᱠᱮᱥᱚᱱ ᱜᱮ ᱯᱷᱮᱠᱴᱟᱨ ᱫᱚ ᱵᱟᱝ ᱠᱟᱱᱟ᱾ ᱟᱵᱚ ᱡᱟᱦᱟᱸ ᱦᱤᱞᱳᱜ ᱟᱹᱫᱤᱵᱟᱹᱥᱤ ᱠᱚ ᱤᱪᱪᱷᱟ ᱠᱮᱜᱼᱟ ᱡᱮ ᱤᱧᱤᱧ ᱠᱤᱥᱟᱹᱬᱚᱜᱼᱟ, 2 ᱠᱷᱚᱱ 3 ᱥᱟᱞ ᱛᱮ ᱩᱱᱤ ᱠᱤᱥᱟᱹᱬ ᱫᱟᱲᱮᱭᱟᱜᱼᱟᱭ, ᱱᱚᱣᱟ ᱟᱹᱞᱤᱧ ᱯᱟᱹᱛᱭᱟᱹᱣ ᱞᱤᱧ ᱞᱟᱹᱭ, ᱩᱱᱠᱩ ᱯᱟᱹᱛᱭᱟᱹᱣ ᱞᱤᱧ ᱮᱢ ᱫᱟᱲᱮᱭᱟᱠᱚᱣᱟ᱾ ᱚᱸᱰᱮ ᱜᱟᱱ ᱩᱫᱟᱦᱚᱨᱚᱱ ᱞᱤᱧ ᱮᱢ ᱫᱟᱲᱮᱭᱟᱜᱼᱟ᱾ ᱩᱲᱤᱥᱥᱟ ᱨᱮ ᱛᱮᱦᱮᱧ ᱠᱚ ᱮᱦᱚᱵ ᱟᱠᱟᱫ, ᱠᱚᱲᱟ ᱠᱚ ᱟᱹᱞᱤᱧ ᱡᱚᱴᱟᱣ ᱠᱚᱠᱚ ᱮᱦᱚᱵ ᱟᱠᱟᱫ, ᱩᱱᱠᱩ ᱥᱟᱶ ᱞᱤᱧ ᱠᱟᱹᱢᱤ ᱠᱟᱱ ᱜᱮᱭᱟ, ᱩᱱᱠᱩ ᱟᱹᱞᱤᱧ ᱥᱟᱶ ᱞᱤᱝᱠ ᱢᱮᱱᱟᱜᱼᱟ᱾ ᱛᱚ ᱟᱹᱞᱤᱧ ᱞᱤᱧ ᱤᱪᱪᱷᱟᱭᱮᱫᱼᱟ ᱡᱮ ᱯᱩᱨᱟᱹ ᱵᱷᱟᱨᱚᱛ ᱡᱟᱠᱟᱛ ᱨᱮᱱ ᱟᱹᱫᱤᱵᱟᱹᱥᱤ ᱟᱵᱚ ᱫᱚ ᱟᱹᱰᱤ, ᱢᱟᱱᱮ ᱵᱷᱟᱜᱽᱜᱚᱢᱟᱱ ᱠᱚᱵᱚᱱ ᱢᱮᱱᱟ, ᱟᱹᱰᱤ ᱵᱷᱟᱜᱽᱜᱚᱢᱟᱱ ᱦᱚᱲ ᱠᱟᱱᱟ ᱵᱚᱱ ᱟᱹᱫᱤᱵᱟᱹᱥᱤ ᱫᱚ, ᱡᱟᱦᱟᱸᱛᱮ ᱟᱹᱫᱤᱵᱟᱹᱥᱤ ᱫᱚ ᱡᱮᱛᱮᱭᱟᱜ ᱮ ᱧᱟᱢ ᱟᱠᱟᱫ, ᱠᱮᱵᱚᱞ ᱮᱦᱚᱵ ᱛᱮᱫ ᱮᱦᱚᱵ ᱢᱟᱭ᱾ ᱟᱫᱚ ᱚᱱᱟᱛᱮ ᱫᱚᱥ ᱫᱚ ᱱᱤᱡᱮ ᱜᱮᱞᱤᱧ ᱫᱚᱥ ᱠᱚᱣᱟ᱾ ᱯᱚᱞᱤᱴᱤᱥᱤᱭᱟᱱ ᱫᱚ ᱩᱱᱟᱹᱜ ᱫᱚ ᱵᱟᱹᱞᱤᱧ ᱫᱚᱥᱮᱭᱟ, ᱩᱱᱤ ᱴᱷᱮᱱ ᱫᱚ ᱚᱱᱟ ᱵᱷᱤᱡᱚᱱ ᱛᱟᱭ ᱵᱟᱹᱱᱩᱜ ᱟᱱᱟ᱾ ᱞᱮᱠᱤᱱ ᱡᱟᱦᱟᱸᱭ ᱡᱟᱦᱟᱸ ᱠᱟᱹᱢᱤ ᱞᱟᱹᱜᱤᱫ ᱠᱚ ᱵᱷᱮᱡᱟ ᱟᱠᱟᱫᱮᱭᱟ, ᱡᱚᱠᱷᱚᱱ ᱩᱱᱤ ᱵᱟᱭ ᱠᱟᱹᱢᱤ ᱠᱟᱱᱟ, ᱤᱱᱟᱹᱠᱷᱟᱱ ᱫᱚᱥᱤᱫᱟᱨ ᱩᱱᱤ ᱠᱟᱱᱟᱭ᱾ ᱡᱮᱢᱚᱱ ᱵᱤᱭᱩᱨᱳᱠᱨᱮᱴᱥ, ᱵᱞᱚᱠ ᱨᱮ ᱢᱮᱱᱟᱭᱟ ᱰᱮᱵᱷᱞᱚᱯᱢᱮᱱᱴ ᱚᱯᱷᱤᱥᱟᱨ ᱛᱚ, ᱦᱮᱸ᱾ BO ᱢᱮᱱᱟᱭᱟ, ᱵᱞᱚᱠ ᱮᱜᱽᱨᱤᱠᱟᱞᱪᱟᱨ ᱚᱯᱷᱤᱥᱟᱨ᱾ ᱤᱱᱟᱹᱠᱷᱟᱱ ᱵᱞᱚᱠ ᱨᱤᱱᱤᱡ ᱮᱜᱽᱨᱤᱠᱟᱞᱪᱟᱨ ᱚᱯᱷᱤᱥᱟᱨ, ᱪᱟᱦᱮ ᱟᱹᱵᱤᱱᱤᱡ ᱱᱩᱠᱩ ᱮᱱᱤᱢᱟᱞ ᱦᱟᱡᱵᱮᱱᱰᱨᱤ ᱱᱩᱠᱩ ᱰᱤᱯᱟᱨᱴᱢᱮᱱᱴ ᱨᱮ ᱢᱮᱱᱟᱜ ᱠᱚ, ᱦᱮᱸ? ᱛᱚ ᱱᱩᱠᱩᱣᱟᱜ ᱠᱟᱹᱢᱤ ᱠᱟᱱᱟ ᱦᱩᱱᱟᱹᱝ ᱰᱮᱵᱷᱞᱚᱯᱢᱮᱱᱴ ᱨᱮᱱᱟᱜ, ᱟᱹᱵᱤᱱ ᱥᱟᱶ ᱰᱤᱥᱠᱟᱥ ᱠᱟᱛᱮ ᱦᱩᱱᱟᱹᱝ ᱮ ᱞᱟᱹᱭ ᱟᱹᱵᱤᱱᱟ ᱪᱮᱫ ᱪᱮᱫ ᱞᱮᱠᱟ ᱛᱮᱯᱮ ᱞᱟᱦᱟᱜ᱾ ᱩᱱᱤ ᱴᱷᱮᱱ ᱦᱚᱸ ᱩᱱᱤ ᱵᱞᱩ ᱯᱨᱤᱱᱴ ᱵᱟᱹᱱᱩᱜ ᱛᱟᱭᱟ᱾ ᱚᱱᱟ ᱛᱮᱞᱤᱧ ᱢᱮᱛᱟᱵᱤᱱ ᱠᱟᱱᱟ ᱮᱦᱚᱵ ᱨᱮ ᱡᱮ ᱵᱤᱠᱟᱥ ᱨᱮᱱᱟᱜ, ᱰᱮᱵᱷᱞᱚᱯᱢᱮᱱᱴ ᱨᱮᱱᱟᱜ ᱵᱞᱩ ᱯᱨᱤᱱᱴ ᱭᱟ ᱠᱚᱱᱥᱮᱯᱴ ᱜᱚᱵᱷᱚᱨᱱᱢᱮᱱᱴ ᱴᱷᱮᱱ ᱦᱚᱸ ᱛᱟᱭ ᱵᱟᱹᱱᱩᱜ ᱟᱱᱟ, ᱡᱟᱦᱟᱸ ᱠᱷᱟᱹᱛᱤᱨ ᱛᱮ 76 ᱤᱭᱟᱨᱥ ᱵᱤᱛᱟᱹᱣ ᱮᱱ ᱨᱮᱦᱚᱸ ᱟᱹᱫᱤᱵᱟᱹᱥᱤ ᱫᱚ ᱚᱸᱰᱮ ᱟᱨ ᱚᱸᱰᱮ ᱜᱮ᱾ ᱵᱷᱤᱡᱚᱱ᱾ ᱟᱪᱪᱷᱟ, ᱡᱮ ᱟᱹᱫᱤᱵᱟᱹᱥᱤ 5 ᱥᱟᱞ ᱛᱮ ᱤᱧᱤᱧ ᱵᱤᱠᱟᱥ, ᱢᱟ, ᱠᱚᱱᱠᱞᱩᱰ᱾ ᱢᱟᱱᱮ ᱦᱤᱡᱩᱜ ᱟᱹᱞᱤᱧ ᱛᱮ᱾ ᱟᱪᱪᱷᱟ, ᱢᱮᱱᱠᱷᱟᱱ ᱢᱟᱱᱮ ᱞᱟᱦᱟᱱᱛᱤ ᱚᱠᱟ ᱞᱮᱠᱟ ᱨᱮ ᱦᱩᱭᱩᱜᱼᱟ? ᱢᱟᱱᱮ ᱴᱷᱟᱹᱣᱠᱟᱹ ᱥᱟᱺᱦᱤᱡ ᱵᱤᱱ ᱞᱟᱹᱭ ᱠᱷᱟᱱ ᱫᱚ, ᱢᱟᱱᱮ ᱪᱮᱫ ᱠᱚ ᱪᱮᱠᱟ ᱞᱮᱠᱷᱟᱱ ᱱᱩᱠᱩ ᱟᱨᱛᱷᱤᱠ ᱨᱩᱯ ᱛᱮᱠᱚ ᱞᱟᱦᱟᱱᱛᱤ ᱫᱟᱲᱮᱭᱟᱜᱼᱟ? ᱟᱨᱛᱷᱤᱠ ᱨᱩᱯ ᱛᱮ ᱞᱟᱦᱟᱱᱛᱤ ᱨᱮᱱᱟᱜ ᱫᱚ ᱢᱤᱫᱴᱤᱡ ᱜᱮ ᱢᱮᱱᱟᱜᱼᱟ, ᱪᱟᱹᱠᱨᱤ ᱡᱩᱫᱤ ᱧᱟᱢᱚᱜ ᱠᱟᱱ ᱠᱷᱟᱱ ᱫᱚ ᱱᱟᱯᱟᱭ ᱠᱟᱛᱷᱟ ᱠᱟᱱᱟ, ᱞᱮᱠᱤᱱ ᱪᱟᱹᱠᱨᱤ ᱫᱚ ᱵᱟᱢ ᱴᱨᱟᱱᱥᱯᱷᱟᱨ ᱫᱟᱲᱮᱭᱟᱜᱼᱟ, ᱴᱨᱟᱱᱥᱯᱷᱟᱨᱮᱵᱚᱞ ᱵᱟᱝ ᱠᱟᱱᱟ ᱪᱟᱹᱠᱨᱤ ᱫᱚ, ᱡᱮ ᱟᱢᱮᱢ ᱪᱟᱹᱠᱨᱤ ᱠᱟᱱᱟ, ᱦᱚᱯᱚᱱ ᱛᱟᱢᱮ ᱪᱟᱹᱠᱨᱤ ᱧᱟᱢ ᱜᱮᱭᱟᱭ ᱟᱢᱟᱜ ᱰᱤᱯᱟᱨᱴ ᱨᱮ, ᱚᱱᱠᱟᱱ ᱠᱟᱛᱷᱟ ᱫᱚ ᱵᱟᱝ ᱠᱟᱱᱟ, ᱦᱮᱸ ᱪᱮ? ᱟᱫᱚ ᱟᱹᱞᱤᱧ ᱞᱤᱧ ᱢᱮᱱᱟ, ᱵᱤᱡᱽᱱᱮᱥ ᱫᱚ ᱴᱨᱟᱱᱥᱯᱷᱟᱨᱮᱵᱚᱞ ᱠᱟᱱᱟ᱾ ᱵᱤᱡᱽᱱᱮᱥ, ᱟᱹᱵᱤᱱ ᱵᱤᱱ ᱵᱤᱡᱽᱱᱮᱥᱟ, 10 ᱡᱟᱭᱜᱟ ᱵᱤᱡᱽᱱᱮᱥ ᱵᱤᱱ ᱪᱟᱞᱟᱣ ᱫᱟᱲᱮᱭᱟᱜᱼᱟ, ᱟᱨ ᱟᱹᱵᱤᱱᱟᱜ ᱵᱤᱡᱽᱱᱮᱥ ᱪᱟᱞᱟᱣ ᱞᱟᱹᱜᱤᱫ ᱛᱮ ᱟᱹᱵᱤᱱᱤᱡ ᱯᱚᱨᱤᱵᱟᱨ ᱨᱮᱦᱚᱸ ᱱᱚᱣᱟ ᱨᱮ ᱯᱟᱨᱴᱤᱥᱤᱯᱮᱴ ᱫᱟᱲᱮᱭᱟᱜᱼᱟᱭ, ᱴᱨᱟᱱᱥᱯᱷᱟᱨ ᱯᱚᱨ ᱴᱨᱟᱱᱥᱯᱷᱟᱨ ᱤᱫᱤᱜᱼᱟ ᱱᱚᱣᱟ ᱫᱚ, ᱢᱟᱱᱮ ᱯᱩᱨᱟᱹ ᱠᱷᱟᱱᱫᱟᱱ ᱵᱤᱱ ᱤᱱᱵᱷᱚᱞᱵᱷ ᱫᱟᱲᱮᱭᱟᱠᱚᱣᱟ᱾ ᱵᱤᱡᱽᱱᱮᱥ ᱫᱚ ᱚᱱᱠᱟᱱ ᱡᱤᱱᱤᱥ ᱠᱟᱱᱟ᱾ ᱟᱫᱚ ᱵᱤᱡᱽᱱᱮᱥ ᱪᱷᱟᱲᱟ ᱠᱟᱛᱮ ᱞᱟᱦᱟ ᱨᱮᱱᱟᱜ ᱫᱚ ᱵᱟᱹᱱᱩᱜᱼᱟ᱾ ᱢᱟᱨᱣᱟᱲᱤ ᱠᱚ, ᱜᱩᱡᱽᱨᱟᱛᱤ ᱠᱚ ᱧᱮᱞ ᱠᱚᱵᱤᱱ, ᱛᱮᱦᱮᱧ ᱫᱚ ᱡᱮᱛᱮ ᱠᱷᱚᱱ ᱠᱤᱥᱟᱹᱬ ᱦᱚᱲ ᱫᱚ ᱜᱩᱡᱽᱨᱟᱛᱤ ᱜᱮ᱾ ᱛᱮᱦᱮᱧ ᱡᱮ ᱡᱟᱦᱟᱸ ᱛᱤᱱᱟᱹᱜ ᱢᱳᱫᱤ ᱢᱮᱱᱟᱜ ᱠᱚᱣᱟ, ᱛᱮᱦᱮᱧ ᱜᱩᱡᱽᱨᱟᱴᱤ ᱠᱟᱱᱟ ᱛᱚᱠᱚ᱾ ᱦᱮᱸ᱾ ᱢᱟᱥᱮᱱᱟᱜ ᱧᱮᱞ ᱵᱤᱱ, ᱟᱰᱟᱱᱤ, ᱟᱢᱵᱟᱱᱤ, ᱪᱟᱦᱮ ᱱᱤᱨᱚᱵ ᱢᱳᱫᱤ, ᱡᱟᱦᱟᱸᱭ ᱜᱮ ᱧᱮᱞ ᱠᱚᱵᱤᱱ, ᱡᱮᱛᱮ ᱱᱩᱠᱩ ᱢᱳᱫᱤ ᱠᱟᱱᱟ ᱛᱚᱠᱚ, ᱡᱮᱛᱮ ᱜᱩᱡᱽᱨᱟᱴ ᱨᱮᱱ ᱠᱟᱱᱟ ᱠᱚ᱾ ᱩᱱᱠᱩᱣᱟᱜ ᱮᱡᱩᱠᱮᱥᱚᱱ ᱛᱟᱠᱚ ᱧᱮᱞ ᱵᱤᱱ᱾ ᱪᱮᱫ ᱟᱵᱚ ᱩᱱᱟᱹᱜ ᱵᱟᱵᱚᱱ ᱯᱟᱲᱦᱟᱣ ᱟᱠᱟᱱᱟ? ᱟᱹᱵᱤᱱ ᱚᱱᱟ ᱦᱤᱥᱟᱹᱵ ᱩᱭᱦᱟᱹᱨ ᱦᱩᱭ ᱟᱵᱤᱱᱟ ᱡᱮ ᱥᱟᱣᱫᱤ ᱟᱨᱚᱵ ᱨᱮ ᱡᱚᱠᱷᱚᱱ ᱡᱩᱫᱤ ᱪᱮᱫ ᱦᱚᱸ ᱵᱟᱹᱱᱩᱜ ᱟᱱᱟᱝ, ᱥᱤᱝᱜᱟᱯᱩᱨ ᱨᱮ ᱡᱚᱠᱷᱚᱱ ᱪᱮᱫ ᱦᱚᱸ ᱵᱟᱹᱱᱩᱜ ᱟᱱᱟᱝ, ᱟᱹᱵᱤᱱ ᱫᱚ ᱠᱤᱥᱟᱹᱬ ᱦᱚᱲ ᱠᱟᱱᱟ ᱵᱤᱱ, ᱞᱮᱠᱤᱱ ᱨᱮᱸᱜᱮᱡ ᱥᱟᱨᱴᱤᱯᱷᱤᱠᱮᱴ ᱮ ᱮᱢ ᱟᱠᱟᱫ ᱵᱤᱱᱟ, ᱥᱟᱭᱠᱳᱞᱚᱡᱤᱠᱟᱞᱤ ᱟᱹᱵᱤᱱ ᱫᱚ ᱟᱹᱵᱤᱱᱟᱜ ᱵᱚᱦᱚᱜ ᱡᱟᱦᱟᱸ ᱩᱭᱦᱟᱹᱨ ᱨᱮᱱᱟᱜ ᱥᱚᱠᱛᱤ ᱚᱱᱟ ᱵᱚᱱᱫ ᱟᱠᱟᱱᱟ᱾ ᱟᱹᱵᱤᱱ ᱨᱮᱸᱜᱮᱡ ᱥᱟᱨᱴᱤᱯᱷᱤᱠᱮᱴ ᱮᱢ ᱟᱠᱟᱫ ᱵᱤᱱᱟ ᱪᱮ ᱥᱚᱨᱠᱟᱨ? ᱢᱟᱱᱮ ᱚᱱᱟ ᱫᱚ ᱪᱮᱫ? Ration card. ᱛᱚ ᱡᱟᱦᱟᱸ ᱦᱤᱞᱳᱜ ᱨᱟᱥᱚᱱ ᱠᱟᱨᱰ ᱡᱟᱦᱟᱸ ᱛᱤᱱᱟᱹᱜ ᱫᱤᱱ ᱛᱟᱦᱮᱱᱟ, ᱩᱱᱟᱹᱜ ᱫᱤᱱ ᱫᱚ ᱟᱵᱚᱨᱮᱱ ᱦᱚᱲ ᱫᱚ ᱵᱤᱠᱟᱥ ᱞᱟᱹᱜᱤᱫ ᱫᱚ ᱵᱟᱝ ᱠᱚ ᱩᱭᱦᱟᱹᱨ ᱫᱟᱲᱮᱭᱟᱜᱼᱟ᱾ ᱯᱷᱨᱤ ᱛᱮ ᱡᱚᱢᱮ ᱧᱟᱢᱮᱜᱼᱟ ᱛᱚ᱾ ᱚᱱᱟᱛᱮ ᱮᱴᱟᱜ ᱠᱟᱱᱴᱨᱤ, 193 ᱠᱟᱱᱴᱨᱤ ᱨᱮᱫᱚ ᱱᱚᱣᱟ ᱭᱳᱡᱚᱱᱟ ᱵᱟᱹᱱᱩᱜ ᱟᱱᱟ᱾ ᱟᱪᱪᱷᱟ, ᱱᱚᱰᱮ ᱞᱤᱧ ᱦᱤᱡᱩᱜᱼᱟ᱾ ᱠᱟᱱᱴᱨᱤ ᱨᱮ 194᱾ ᱦᱮᱸ, ᱢᱮᱱᱟᱞᱤᱧ ᱢᱤᱫᱴᱮᱱ ᱥᱚᱨᱠᱟᱨᱟᱜ ᱦᱚᱸᱛᱚ ᱫᱟᱭᱤᱛᱛᱚ ᱵᱮᱱᱟᱜ ᱠᱟᱱᱟ, ᱟᱫᱚ ᱱᱩᱠᱩᱣᱟᱜ ᱞᱟᱦᱟᱱᱛᱤ ᱞᱟᱹᱜᱤᱫ ᱡᱟᱦᱟᱸ ᱞᱮᱠᱟ ᱟᱵᱚ ᱴᱷᱮᱱ ᱠᱷᱚᱱ ᱴᱮᱠᱥ ᱮ ᱤᱫᱤᱭᱮᱜᱼᱟ, ᱢᱟᱱᱮ ᱟᱡᱟᱜ ᱦᱚᱸᱛᱚ ᱢᱤᱫᱴᱮᱱ ᱫᱟᱭᱤᱛᱛᱚ ᱵᱮᱱᱟᱜ ᱠᱟᱱᱟ, ᱟᱫᱚ ᱱᱩᱠᱩ ᱚᱠᱟ ᱞᱮᱠᱟ ᱠᱚ ᱞᱟᱦᱟᱱᱛᱤᱜᱼᱟ ᱢᱮᱱᱛᱮ ᱟᱡᱟᱜ ᱦᱚᱸ ᱫᱟᱭᱤᱛᱛᱚ ᱛᱟᱦᱮᱱ ᱠᱟᱱᱟ ᱪᱮ ᱵᱟᱝ? ᱥᱚᱨᱠᱟᱨ ᱫᱚ ᱠᱟᱹᱱᱩᱱᱮ ᱵᱮᱱᱟᱣᱟᱭ᱾ ᱥᱚᱨᱠᱟᱨ, ᱮᱢᱮᱞᱮ ᱟᱨ ᱮᱢᱯᱤ ᱫᱚ ᱠᱟᱹᱱᱩᱱ ᱠᱚ ᱵᱮᱱᱟᱣᱟ᱾ ᱞᱟᱦᱟᱱᱛᱤ ᱠᱟᱹᱢᱤ ᱞᱟᱹᱜᱤᱫ ᱫᱚ ᱵᱤᱭᱩᱨᱳᱠᱨᱮᱴᱥ ᱠᱚ ᱠᱟᱹᱢᱤᱭᱟ᱾ ᱱᱚᱣᱟ ᱯᱷᱟᱝᱥᱚᱱ ᱡᱟᱦᱟᱸ ᱛᱤᱱᱟᱹᱜ ᱫᱤᱱ ᱵᱟᱵᱚᱱ ᱴᱷᱤᱠᱟᱹᱭᱟ, ᱩᱱ ᱵᱷᱳᱨ ᱫᱚ ᱟᱵᱚ ᱫᱚ ᱱᱚᱝᱠᱟ ᱜᱮ ᱥᱚᱨᱠᱟᱨ ᱜᱮᱵᱚᱱ ᱫᱳᱥᱮᱭᱟ᱾ ᱥᱚᱨᱠᱟᱨ ᱫᱚ ᱠᱟᱹᱱᱩᱱᱮ ᱵᱮᱱᱟᱣ ᱟᱠᱟᱫᱼᱟ, ᱟᱹᱵᱤᱱᱟᱜ ᱥᱚᱧᱪᱤᱛ ᱱᱤᱫᱷᱤ ᱢᱮᱱᱟᱜᱼᱟ, ᱴᱨᱟᱭᱵᱟᱞ ᱥᱟᱵ ᱯᱞᱟᱱ ᱢᱮᱱᱟᱜᱼᱟ, ᱴᱨᱟᱭᱵᱟᱞ ᱥᱟᱵ ᱯᱞᱟᱱ ᱨᱮᱱᱟᱜ ᱯᱩᱭᱥᱟᱹ ᱦᱟᱨ ᱥᱟᱞ ᱦᱤᱡᱩᱜ ᱠᱟᱱᱟ ᱟᱹᱵᱤᱱ ᱴᱨᱟᱭᱵᱟᱞ ᱮᱨᱤᱭᱟ ᱨᱮ᱾ ᱱᱚᱣᱟ ᱯᱩᱭᱥᱟᱹ ᱟᱹᱵᱤᱱᱤᱡ ᱥᱴᱮᱴ ᱨᱮ ᱥᱮᱠᱨᱮᱴᱟᱨᱤ ᱴᱷᱮᱱ ᱦᱤᱡᱩᱜᱼᱟ, ᱥᱮᱠᱨᱮᱴᱟᱨᱤᱭᱮᱴ ᱨᱮ ᱦᱤᱡᱩᱜᱼᱟ, ᱢᱟᱱᱮ ᱠᱮᱵᱤᱱᱮᱴ ᱨᱮ, ᱟᱨ ᱚᱱᱟ ᱠᱮᱵᱤᱱᱮᱴ ᱠᱷᱚᱱ ᱚᱠᱟ ᱚᱠᱟ ᱰᱤᱯᱟᱨᱴ ᱨᱮ ᱴᱨᱟᱱᱥᱯᱷᱟᱨᱚᱜ ᱠᱟᱱᱟ, ᱰᱟᱭᱵᱷᱟᱨᱴᱚᱜ ᱠᱟᱱᱟ, ᱱᱚᱣᱟ ᱯᱩᱭᱥᱟᱹ ᱚᱠᱚᱭᱮ ᱵᱟᱲᱟᱭᱮᱜᱼᱟ? ᱱᱚᱣᱟ ᱵᱤᱫᱷᱟᱭᱚᱠ ᱵᱟᱲᱟᱭᱟ ᱦᱩᱱᱟᱹᱝ? ᱵᱤᱫᱷᱟᱭᱚᱠ ᱵᱟᱲᱟᱭᱟ ᱦᱩᱱᱟᱹᱝ, ᱱᱚᱣᱟ ᱦᱩᱱᱟᱹᱝ ᱠᱟᱞᱮᱠᱴᱚᱨ ᱠᱩᱞᱤᱭᱮᱭᱟ ᱦᱩᱱᱟᱹᱝ ᱡᱮ ᱤᱧᱟᱹᱜ ᱴᱨᱟᱭᱵᱟᱞ ᱥᱟᱵ ᱯᱞᱟᱱ ᱯᱩᱭᱥᱟᱹ ᱚᱠᱟᱨᱮ ᱦᱮᱡ ᱟᱠᱟᱱᱟ ᱱᱚᱣᱟ ᱰᱤᱥᱴᱨᱤᱠᱴ ᱨᱮ, ᱞᱟᱹᱭ ᱢᱮ᱾ ᱤᱱᱟᱹᱠᱷᱟᱱ ᱛᱮᱦᱮᱧ ᱦᱟᱹᱨᱤᱡ ᱱᱚᱣᱟ ᱴᱨᱟᱭᱵᱟᱞ ᱥᱟᱵ ᱯᱞᱟᱱ ᱯᱩᱭᱥᱟᱹ ᱡᱟᱦᱟᱸ ᱡᱮ ᱞᱟᱠᱷᱚ ᱠᱟᱨᱳᱲ, 30 ᱞᱟᱠᱷ ᱠᱟᱨᱳᱲ ᱴᱟᱠᱟ ᱦᱟᱹᱨᱤᱡ ᱦᱤᱡᱩᱜ ᱠᱟᱱᱟ, 30 ᱞᱟᱠᱷ ᱠᱟᱨᱳᱲ᱾ ᱮᱱᱠᱷᱟᱱ ᱵᱷᱟᱨᱚᱛ ᱨᱮ 15 ᱠᱟᱨᱳᱲ ᱜᱮᱛᱚ ᱟᱹᱫᱤᱵᱟᱹᱥᱤ ᱢᱮᱱᱟᱜ ᱵᱚᱱᱟ, ᱯᱚᱯᱩᱞᱮᱥᱚᱱ ᱢᱟ᱾ ᱡᱩᱫᱤ 1-1 ᱠᱟᱨᱳᱲ ᱠᱚ ᱮᱢᱟ ᱵᱚᱱ ᱨᱮᱦᱚᱸ ᱛᱚᱵᱚᱱ ᱞᱟᱦᱟ ᱫᱟᱲᱮᱭᱟᱜᱼᱟ, ᱟᱯᱱᱟᱨ ᱞᱮᱠᱟᱱ ᱥᱮᱭᱟᱱ ᱦᱚᱲ ᱫᱚ᱾ ᱯᱨᱚᱛᱮᱠ ᱥᱟᱞ 1 ᱠᱟᱨᱳᱲ ᱠᱚ ᱮᱢᱟᱢᱟ, ᱦᱮᱸ? ᱟᱨ ᱟᱵᱚ ᱞᱮᱠᱟᱱ ᱦᱚᱲ 1 ᱠᱟᱨᱳᱲ ᱠᱚ ᱮᱢᱟ ᱵᱚᱱᱟ, ᱵᱟᱹᱠᱤ ᱦᱚᱲ ᱫᱚᱠᱚ ᱜᱩᱡᱩᱜᱼᱟ᱾ ᱱᱚᱣᱟ ᱯᱩᱭᱥᱟᱹ ᱠᱚ ᱧᱟᱢ ᱞᱮᱠᱷᱟᱱ ᱡᱚᱢ ᱛᱮ ᱧᱩ ᱛᱮᱠᱚ ᱜᱩᱡᱩᱜᱼᱟ, ᱞᱮᱠᱤᱱ ᱟᱯᱱᱟᱨ ᱞᱮᱠᱟᱱ ᱦᱚᱲ ᱫᱚᱵᱤᱱ ᱥᱟᱥᱴᱮᱱᱟ, ᱰᱮᱵᱷᱞᱚᱯ ᱟᱵᱤᱱ, ᱦᱮᱸ, ᱥᱟᱨᱵᱷᱟᱭᱤᱵ ᱟᱵᱤᱱ ᱛᱚ᱾ ᱦᱮᱸ, ᱛᱮᱦᱮᱧ ᱱᱚᱣᱟ ᱤᱫᱤ ᱠᱟᱛᱮ ᱟᱵᱚᱨᱮᱱ ᱥᱴᱩᱰᱮᱱᱴ ᱠᱚ ᱵᱟᱲᱟᱭᱟ ᱴᱨᱟᱭᱵᱟᱞ ᱥᱟᱵ ᱯᱞᱟᱱ ᱢᱮᱱᱛᱮ ᱢᱮᱱᱟᱜᱼᱟ ᱢᱮᱱᱛᱮ ᱟᱹᱫᱤᱵᱟᱹᱥᱤ ᱞᱟᱦᱟᱜ ᱞᱟᱹᱜᱤᱫ? ᱪᱮ ᱯᱚᱞᱤᱴᱤᱥᱤᱭᱟᱱ ᱱᱚᱣᱟ ᱨᱮᱱᱟᱜ ᱤᱫᱤ ᱠᱟᱛᱮ ᱞᱟᱹᱭ ᱟᱵᱤᱱᱟᱭ? ᱪᱮ ᱟᱵᱚᱨᱮᱱ ᱵᱤᱭᱩᱨᱳᱠᱨᱮᱴ ᱡᱟᱦᱟᱸᱭ ᱜᱮ ᱢᱮᱱᱟᱜ ᱠᱚᱣᱟ, ᱟᱵᱮᱱ ᱩᱲᱤᱥᱥᱟ ᱨᱮ ᱪᱟᱦᱮ ᱟᱯᱮ ᱡᱷᱟᱲᱠᱷᱚᱸᱰ ᱨᱮᱱ ᱚᱠᱚᱭ ᱵᱤᱭᱩᱨᱳᱠᱨᱮᱴ ᱥᱮ ᱞᱟᱹᱭᱟ ᱥᱮ ᱴᱨᱟᱭᱵᱟᱞ ᱥᱟᱵ ᱯᱞᱟᱱ ᱨᱮᱱᱟᱜ? ᱟᱹᱞᱤᱧ ᱟᱹᱰᱤ ᱫᱷᱟᱣ ᱞᱤᱧ ᱠᱩᱞᱤ ᱟᱠᱟᱫ ᱠᱚᱣᱟ, ᱢᱮᱱᱟ ᱠᱚ, "ᱢᱮᱨᱮ ᱯᱟᱥ ᱩᱥᱠᱟ ᱰᱮᱴᱟ ᱱᱮᱦᱤ ᱦᱮ᱾" ᱤᱱᱟᱹᱠᱷᱟᱱ ᱱᱚᱣᱟ ᱯᱩᱭᱥᱟᱹ ᱛᱮᱦᱮᱧ ᱱᱟᱹᱞᱤ ᱟᱨ ᱜᱟᱹᱞᱤ ᱟᱨ ᱯᱳᱞ ᱟᱨ ᱯᱩᱞᱤᱭᱟᱹ ᱠᱚ ᱵᱮᱱᱟᱣᱮᱫᱼᱟ᱾ ᱟᱨ ᱟᱵᱚ ᱫᱚ ᱵᱷᱟᱠᱞᱳ ᱞᱮᱠᱟ ᱱᱚᱣᱟ ᱵᱚᱱ ᱠᱚᱭᱚᱜ ᱠᱟᱜ ᱠᱟᱱᱟ, ᱟᱵᱚᱣᱟᱜ ᱵᱤᱠᱟᱥ ᱵᱟᱭ ᱦᱩᱭᱩᱜ ᱠᱟᱱᱟ᱾ ᱵᱤᱭᱩᱨᱳᱠᱨᱮᱴᱥ ᱚᱱᱟ ᱫᱚ ᱵᱟᱭ ᱞᱟᱹᱭᱟᱢ ᱠᱟᱱᱟ ᱡᱮ ᱟᱢᱟᱜ ᱯᱩᱭᱥᱟᱹ ᱠᱟᱱ ᱜᱮᱭᱟ᱾ ᱛᱮᱦᱮᱧ ᱨᱳᱰ, ᱱᱟᱹᱞᱤ, ᱜᱟᱹᱞᱤ ᱫᱚ ᱚᱠᱚᱭ ᱞᱟᱹᱜᱤᱫ ᱠᱟᱱᱟ? ᱚᱱᱟ ᱫᱤᱥᱚᱢ ᱜᱮ ᱟᱹᱫᱤᱵᱟᱹᱥᱤᱭᱟᱜ ᱠᱟᱱᱟ᱾ ᱫᱤᱥᱚᱢ ᱟᱹᱫᱤᱵᱟᱹᱥᱤ ᱞᱟᱦᱟᱜ ᱞᱟᱹᱜᱤᱫ ᱜᱮ ᱯᱷᱟᱱᱰ ᱫᱚ ᱨᱤᱞᱤᱡᱚᱜ ᱠᱟᱱᱟ, ᱮᱴᱟᱜ ᱠᱚ ᱞᱟᱹᱜᱤᱫ ᱫᱚ ᱵᱟᱝᱟ᱾ ᱞᱮᱠᱤᱱ ᱱᱚᱣᱟ ᱯᱷᱟᱱᱰ ᱜᱮ ᱡᱟᱛᱮ ᱟᱠᱚ ᱦᱚᱸᱠᱚ ᱮᱢᱟ ᱠᱚ ᱠᱷᱟᱱ, ᱤᱱᱟᱹᱠᱷᱟᱱ ᱟᱹᱵᱤᱱ ᱫᱚᱵᱤᱱ ᱪᱟᱯᱚ ᱡᱩᱲᱩᱜ ᱜᱮᱭᱟ ᱛᱚ᱾ ᱟᱹᱵᱤᱱ ᱫᱚᱵᱤᱱ ᱪᱟᱯᱚ ᱡᱩᱲᱩᱜ ᱜᱮᱭᱟ, ᱪᱮᱫᱟᱜ ᱥᱮ ᱟᱹᱵᱤᱱᱟᱜ ᱦᱤᱥᱥᱟ ᱢᱟ ᱦᱟᱹᱱᱠᱩ ᱮᱢᱟ ᱠᱚ ᱠᱟᱱ ᱫᱚ᱾ ᱦᱟᱹᱱᱤ ᱫᱚ ᱪᱟᱞᱟᱠ ᱜᱮᱭᱟᱭ, ᱟᱹᱵᱤᱱᱟᱜ ᱯᱷᱟᱱᱰ ᱜᱮ ᱦᱟᱹᱱᱤ ᱮᱢᱟᱭ ᱠᱟᱱᱟ, ᱦᱟᱹᱱᱤᱭᱟᱜ ᱯᱷᱟᱱᱰ ᱫᱚ ᱛᱟᱭ ᱵᱟᱝ ᱠᱟᱱᱟ᱾ ᱱᱚᱣᱟ ᱡᱤᱱᱤᱥ ᱵᱟᱵᱚᱱ ᱵᱟᱲᱟᱭᱟ, ᱱᱚᱝᱠᱟ ᱟᱠᱟᱱᱟ᱾ ᱟᱪᱪᱷᱟ, ᱟᱨ ᱢᱤᱫ ᱱᱤᱛᱚᱜ ᱵᱤᱱ ᱞᱟᱹᱭᱮᱫ ᱛᱟᱦᱮᱸᱫ ᱢᱟᱲᱟᱝ ᱨᱮ, ᱢᱟᱱᱮ ᱱᱚᱜᱼᱚᱭ ᱡᱮ ᱟᱵᱚ ᱴᱷᱮᱱ ᱟᱭᱨᱚᱱ ᱠᱚᱦᱚᱸ ᱢᱮᱱᱟᱜᱼᱟ, ᱟᱨ ᱟᱹᱰᱤ ᱜᱟᱱ ᱠᱷᱚᱱᱤᱡᱽ ᱥᱚᱢᱯᱚᱫ ᱠᱚ ᱢᱮᱱᱟᱜᱼᱟ, ᱢᱮᱱᱠᱷᱟᱱ ᱥᱚᱨᱠᱟᱨ ᱟᱭᱤᱱᱮ ᱵᱮᱱᱟᱣ ᱠᱟᱜ ᱠᱟᱱᱟ ᱫᱚ 1 ᱯᱷᱩᱴ ᱠᱷᱚᱱ ᱞᱟᱛᱟᱨ ᱟᱢ ᱵᱟᱢ ᱞᱟ ᱫᱟᱲᱮᱭᱟᱜᱼᱟ᱾ ᱟᱫᱚ ᱟᱹᱵᱤᱱ ᱵᱟᱹᱵᱤᱱ ᱵᱟᱲᱟᱭ ᱫᱚ, ᱟᱭᱤᱱ ᱢᱟ ᱵᱮᱱᱟᱣ ᱟᱠᱟᱱᱟ᱾ ᱥᱟᱢᱛᱟ ᱡᱟᱡᱽᱢᱮᱱᱴ ᱮ ᱢᱮᱱ ᱟᱠᱟᱫᱼᱟ ᱡᱮ ᱟᱹᱵᱤᱱᱟᱜ ᱪᱷᱮᱛᱨᱚ ᱨᱮ ᱟᱹᱵᱤᱱ ᱥᱤᱰᱩᱞ ᱮᱨᱤᱭᱟ ᱫᱚ ᱢᱚᱭᱩᱨᱵᱷᱚᱸᱡᱽ ᱦᱚᱸ ᱯᱟᱲᱟᱜ ᱠᱟᱱᱟ, ᱦᱮᱸ ᱪᱮ? ᱯᱷᱤᱯᱛᱷ ᱥᱤᱰᱩᱞ ᱮᱨᱤᱭᱟ᱾ ᱟᱨ ᱥᱟᱢᱛᱟ ᱡᱟᱡᱽᱢᱮᱱᱴ 1997 ᱨᱮ ᱥᱩᱯᱨᱤᱢ ᱠᱳᱨᱴ ᱮ ᱚᱨᱰᱟᱨ ᱟᱠᱟᱫ ᱡᱮ ᱥᱤᱰᱩᱞ ᱮᱨᱤᱭᱟ ᱨᱮᱫᱚ ᱥᱴᱮᱴ ᱜᱚᱵᱷᱚᱨᱱᱢᱮᱱᱴ ᱟᱨ ᱥᱮᱱᱴᱨᱟᱞ ᱜᱚᱵᱷᱚᱨᱱᱢᱮᱱᱴ ᱟᱜ 1 ᱤᱧᱪᱤ ᱦᱟᱥᱟ ᱛᱟᱭ ᱵᱟᱹᱱᱩᱜ᱾ ᱤᱱᱟᱹᱠᱷᱟᱱ ᱟᱯᱮ ᱱᱚᱣᱟ ᱤᱫᱤ ᱠᱟᱛᱮ ᱟᱵᱚᱨᱮᱱ ᱥᱴᱩᱰᱮᱱᱴ ᱪᱟᱦᱮ ᱟᱵᱚᱨᱮᱱ ᱚᱞ ᱯᱟᱲᱦᱟᱣ ᱥᱤᱠᱷᱱᱟᱹᱛ ᱦᱚᱲ ᱠᱚ ᱢᱤᱫ ᱫᱤᱱ ᱜᱟᱱ ᱠᱟᱞᱮᱠᱴᱚᱨ ᱠᱚ ᱠᱩᱞᱤ ᱟᱠᱟᱫᱮᱭᱟ ᱡᱮ ᱟᱢᱟᱜ ᱥᱚᱨᱠᱟᱨᱤ ᱦᱟᱥᱟ ᱛᱟᱢ ᱛᱤᱱᱟᱹᱜ ᱢᱮᱱᱟᱜᱼᱟ, ᱞᱟᱹᱭᱟᱹᱧ ᱢᱮᱥᱮ, ᱚᱞ ᱠᱟᱛᱮ ᱤᱢᱟᱹᱧ ᱢᱮ᱾ ᱯᱷᱟᱥᱟᱣ ᱞᱮ ᱯᱟᱲᱟᱜ᱾ ᱩᱱᱤ ᱵᱚ ᱡᱷᱟᱹᱞᱤᱭᱮ ᱢᱟ ᱢᱤᱫ ᱫᱷᱟᱣ 10 ᱴᱟᱠᱟ ᱛᱮ᱾ 10 ᱴᱟᱠᱟ ᱛᱮ RTI ᱵᱷᱚᱨᱟᱣ ᱠᱟᱛᱮ ᱮᱢᱟᱭ ᱯᱮ ᱡᱮ ᱟᱢᱟᱜ ᱢᱚᱭᱩᱨᱵᱷᱚᱸᱡᱽ ᱨᱟᱭᱨᱚᱝᱯᱩᱨ ᱱᱚᱣᱟ ᱥᱟᱵ ᱰᱤᱵᱷᱤᱡᱚᱱ ᱵᱷᱤᱛᱨᱤ ᱨᱮ ᱥᱮᱱᱴᱨᱟᱞ ᱜᱚᱵᱷᱚᱨᱱᱢᱮᱱᱴ ᱟᱜ ᱟᱨ ᱥᱴᱮᱴ ᱜᱚᱵᱷᱚᱨᱱᱢᱮᱱᱴ ᱟᱜ ᱛᱤᱱᱟᱹᱜ ᱦᱟᱥᱟ ᱢᱮᱱᱟᱜᱼᱟ, ᱛᱤᱱᱟᱹᱜ ᱨᱟᱠᱣᱟ ᱢᱮᱱᱟᱜᱼᱟ, ᱦᱮᱸ, ᱚᱱᱟ ᱨᱮᱱᱟᱜ ᱪᱚᱣᱦᱟᱫᱤ ᱤᱧ ᱤᱢᱟᱹᱧ ᱢᱮ, ᱚᱠᱟ ᱠᱚᱨᱮ ᱢᱮᱱᱟᱜᱼᱟ᱾ ᱵᱟᱥ, ᱤᱱᱟᱹᱜ ᱜᱮᱛᱚ ᱠᱩᱞᱤ ᱨᱮᱱᱟᱜ ᱢᱮᱱᱟᱜᱼᱟ᱾ ᱤᱱᱟᱹᱜ ᱠᱩᱞᱤ ᱞᱮᱠᱷᱟᱱ ᱜᱮ ᱩᱱᱤ ᱡᱷᱟᱹᱞᱤᱜᱼᱟ, ᱮᱢ ᱛᱮᱦᱚᱸᱭ ᱯᱷᱟᱥᱟᱜᱼᱟ, ᱵᱟᱝ ᱮᱢ ᱛᱮᱦᱚᱸᱭ ᱯᱷᱟᱥᱟᱜᱼᱟ᱾ ᱢᱮᱱᱠᱷᱟᱱ ᱪᱮᱫᱟᱜ ᱪᱮ 10 ᱴᱟᱠᱟ ᱛᱮ? ᱟᱹᱰᱤ ᱰᱷᱮᱨ ᱢᱟ ᱵᱟᱝᱟ, ᱜᱩᱴᱠᱟ ᱛᱤᱨᱚᱝᱜᱟ ᱵᱚᱱ ᱡᱚᱢ ᱜᱤᱰᱤ ᱠᱟᱜ ᱠᱟᱱ ᱜᱮᱭᱟ, ᱪᱟᱭ ᱠᱚᱵᱚᱱ ᱧᱩ ᱜᱤᱰᱤ ᱠᱟᱜ ᱠᱟᱱᱟ᱾ ᱦᱮᱸ, 10 ᱴᱟᱠᱟ ᱠᱷᱚᱨᱪᱟ ᱠᱟᱛᱮ ᱠᱟᱞᱮᱠᱴᱚᱨ ᱢᱤᱫ ᱫᱷᱟᱣ ᱯᱟᱨᱮᱥᱟᱱ ᱮᱢᱟ ᱥᱮ ᱱᱚᱝᱠᱟᱱᱟᱜ ᱯᱷᱟᱭᱤᱞ ᱢᱟ ᱠᱚᱭ ᱮᱢᱟ ᱡᱮ ᱴᱨᱟᱭᱵᱟᱞ ᱥᱟᱵ ᱯᱞᱟᱱ ᱯᱩᱭᱥᱟᱹ ᱚᱠᱟᱨᱮ ᱦᱮᱡ ᱟᱠᱟᱱᱟ, ᱚᱠᱟᱨᱮᱢ ᱠᱷᱚᱨᱪᱟ ᱠᱮᱜᱼᱟ? ᱮᱱᱮ ᱦᱤᱞᱳᱜ ᱫᱚ ᱟᱯᱮ ᱥᱟᱶ ᱴᱷᱤᱠ ᱟᱵᱚ ᱵᱚᱱ ᱵᱤᱠᱟᱥ ᱫᱟᱲᱮᱭᱟᱜᱼᱟ᱾ ᱟᱵᱚ RTI ᱦᱚᱸ ᱵᱟᱵᱚᱱ ᱫᱟᱲᱮᱭᱟᱜ ᱠᱟᱱᱟ ᱛᱚ᱾ RTI ᱦᱚᱸ ᱵᱟᱠᱚ ᱞᱟᱹᱞᱟᱹᱭ ᱠᱟᱱᱟ᱾ ᱡᱟᱦᱟᱸᱭ ᱜᱮ ᱥᱳᱥᱟᱞ ᱣᱟᱨᱠᱟᱨ ᱠᱚ ᱢᱮᱱᱟᱜ ᱠᱚᱣᱟ, ᱥᱳᱥᱟᱞ ᱮᱠᱴᱤᱵᱷᱤᱥᱴ ᱠᱚ ᱢᱮᱱᱟᱜ ᱠᱚᱣᱟ, ᱚᱠᱚᱭ ᱠᱚ ᱞᱟᱹᱭᱮᱜᱼᱟ ᱡᱮ ᱱᱚᱝᱠᱟ RTI ᱯᱮ, ᱚᱱᱠᱟ RTI ᱯᱮ, ᱱᱚᱣᱟ ᱨᱮᱱᱟᱜ RTI ᱯᱮ, ᱱᱚᱣᱟ ᱛᱮᱫᱚ ᱵᱚᱱ ᱞᱟᱦᱟᱜᱼᱟ, ᱚᱱᱟ ᱛᱮᱫᱚ ᱵᱚᱱ ᱞᱟᱦᱟᱜᱼᱟ? ᱵᱤᱡᱽᱱᱮᱥ ᱨᱮᱱᱟᱜ ᱦᱚᱸᱛᱚ ᱯᱟᱨᱯᱷᱮᱠᱥᱚᱱ ᱵᱟᱠᱚ ᱞᱟᱹᱭ ᱫᱟᱲᱮᱭᱟᱜ᱾ ᱛᱚ ᱱᱚᱣᱟ ᱤᱫᱤ ᱠᱟᱛᱮ ᱫᱚ ᱟᱹᱰᱤᱜᱟᱱ ᱱᱚᱣᱟ ᱪᱤᱱᱛᱟᱹ ᱵᱤᱪᱟᱹᱨ ᱦᱩᱭᱩᱜᱼᱟ, ᱟᱹᱰᱤᱜᱟᱱ ᱦᱚᱨ ᱰᱟᱦᱟᱨ ᱫᱚ ᱢᱮᱱᱟᱜᱼᱟ ᱞᱟᱦᱟᱜ ᱞᱟᱹᱜᱤᱫ᱾ ᱞᱟᱦᱟ ᱨᱮᱜᱮ ᱫᱚ ᱵᱚᱦᱩᱛ ᱦᱚᱨ ᱢᱮᱱᱟᱜᱼᱟ᱾ ᱚᱠᱟ ᱦᱚᱨ ᱵᱚᱱ ᱫᱟᱲᱮᱭᱟᱜᱼᱟ, ᱟᱹᱞᱤᱧ ᱴᱷᱮᱱ ᱫᱚ ᱩᱱᱟᱹᱜ ᱦᱚᱨ ᱢᱮᱱᱟᱜᱼᱟ, ᱩᱱᱟᱹᱜ ᱦᱚᱨ ᱢᱮᱱᱟᱜᱼᱟ᱾ ᱟᱹᱞᱤᱧ ᱢᱟ ᱛᱮᱦᱮᱧ ᱜᱚᱴᱟ ᱪᱷᱚᱛᱛᱤᱥᱜᱚᱲ ᱨᱮ ᱩᱱᱟᱹᱜ ᱵᱚᱱ, ᱢᱟ ᱢᱮᱱ ᱵᱤᱱ᱾ ᱢᱩᱪᱟᱹᱫ ᱨᱮ ᱵᱟᱲᱟᱭ ᱥᱟᱱᱟ ᱞᱤᱧᱟ, ᱪᱮᱫ ᱵᱤᱱ ᱢᱮᱱᱟ ᱱᱚᱣᱟ ᱡᱚ ᱞᱟᱦᱟᱱᱛᱤ ᱠᱟᱛᱷᱟ ᱤᱫᱤ ᱠᱟᱛᱮ? ᱞᱟᱦᱟᱱᱛᱤ ᱤᱫᱤ ᱠᱟᱛᱮ ᱫᱚ ᱱᱚᱣᱟ ᱜᱮᱞᱤᱧ ᱢᱮᱱᱟ ᱟᱹᱞᱤᱧ ᱫᱚ, ᱡᱮ ᱫᱮᱞᱟᱝ ᱵᱚᱱ, ᱚᱠᱛᱚ ᱢᱮᱱᱟᱜᱼᱟ, 3 ᱠᱷᱚᱱ 4 ᱥᱟᱞ ᱡᱩᱫᱤ ᱵᱚᱱ ᱢᱮᱦᱱᱚᱛᱟ, ᱟᱵᱚ ᱞᱟᱹᱭ ᱟᱵᱤᱱ ᱠᱟᱱᱟᱞᱤᱧ, ᱠᱤᱥᱟᱹᱬᱚᱜᱼᱟ ᱵᱚᱱ, ᱟᱵᱚᱣᱟᱜ ᱚᱲᱟᱜ ᱨᱮᱦᱚᱸ ᱜᱟᱹᱰᱤ ᱜᱷᱚᱲᱟ ᱦᱤᱡᱩᱜᱼᱟ ᱵᱤᱱᱟᱹ ᱪᱟᱹᱠᱨᱤ ᱛᱮ, ᱟᱨ ᱪᱟᱹᱠᱨᱤᱭᱟᱱ ᱦᱚᱲ ᱠᱷᱚᱱ ᱦᱚᱸ ᱱᱟᱯᱟᱭ ᱵᱚᱱ ᱛᱟᱦᱮᱸ ᱫᱟᱲᱮᱭᱟᱜᱼᱟ᱾ ᱚᱱᱟᱛᱮ ᱵᱤᱡᱽᱱᱮᱥ ᱠᱷᱚᱱ ᱮᱴᱟᱜ ᱦᱚᱨ ᱫᱚ ᱵᱟᱹᱱᱩᱜᱼᱟ᱾ ᱪᱷᱚᱛᱛᱤᱥᱜᱚᱲ ᱨᱮ ᱛᱮᱦᱮᱧ ᱥᱚᱢᱟᱡᱽ ᱨᱮᱱᱟᱜ ᱯᱩᱭᱥᱟᱹ ᱛᱮ ᱛᱮᱦᱮᱧ ᱢᱟᱨᱟᱝ ᱢᱟᱨᱟᱝ ᱥᱚᱯᱤᱝ ᱢᱚᱞ ᱠᱚ ᱠᱷᱩᱞᱟᱹᱣᱮᱫᱼᱟ, ᱥᱚᱢᱟᱡᱽ ᱨᱮᱱᱟᱜ ᱯᱩᱭᱥᱟᱹ ᱛᱮ᱾ ᱛᱮᱦᱮᱧ ᱟᱹᱵᱤᱱ ᱨᱟᱡᱚᱥᱛᱷᱟᱱ ᱨᱮ ᱵᱷᱟᱨᱚᱛ ᱟᱹᱫᱤᱵᱟᱹᱥᱤ ᱯᱟᱨᱴᱤ ᱠᱚ ᱵᱮᱱᱟᱣ ᱠᱮᱜᱼᱟ ᱟᱨ ᱥᱚᱢᱟᱡᱽ ᱨᱮᱱᱟᱜ ᱯᱩᱭᱥᱟᱹ ᱛᱮ ᱥᱟᱛ ᱟᱴᱴᱤ ᱮᱢᱮᱞᱮ ᱠᱚ ᱫᱟᱲᱮᱭᱟᱜ ᱠᱟᱱᱟ ᱱᱤᱭᱟᱹ ᱫᱷᱟᱣ᱾ ᱛᱮᱦᱮᱧ ᱚᱱᱟ ᱟᱵᱚᱣᱟᱜ ᱴᱨᱮᱱᱤᱝ ᱛᱮ ᱩᱱᱠᱩ ᱠᱚ ᱫᱟᱲᱮᱭᱟᱜ ᱠᱟᱱᱟ᱾ ᱦᱮᱸ, ᱟᱫᱚ ᱛᱮᱦᱮᱧ ᱵᱟᱠᱚ ᱢᱮᱱᱟ ᱵᱟᱹᱛᱤ ᱞᱟᱛᱟᱨ ᱫᱚ ᱪᱮᱫ ᱛᱟᱦᱮᱱᱟ? ᱧᱩᱛᱟᱹᱛ ᱜᱮ ᱪᱮ? ᱟᱹᱞᱤᱧ ᱥᱩᱨ ᱨᱮᱞᱤᱧ ᱛᱟᱦᱮᱱᱟ, ᱱᱟ ᱩᱲᱤᱥᱥᱟ ᱨᱮᱱ ᱱᱟ ᱡᱷᱟᱲᱠᱷᱚᱸᱰ ᱨᱮᱱ ᱱᱚᱣᱟ ᱨᱮᱱᱟᱜ ᱞᱟᱵᱷ ᱠᱚ ᱦᱟᱛᱟᱣ ᱫᱟᱲᱮᱭᱟᱜ ᱠᱟᱱᱟ᱾ ᱞᱮᱠᱤᱱ ᱛᱮᱦᱮᱧ ᱜᱩᱡᱽᱨᱟᱴ ᱟᱨ ᱨᱟᱡᱚᱥᱛᱷᱟᱱ ᱨᱮᱱ ᱪᱮ ᱪᱷᱚᱛᱛᱤᱥᱜᱚᱲ, ᱢᱚᱫᱽᱫᱷᱚ ᱯᱨᱚᱫᱮᱥ ᱨᱮᱱ ᱟᱹᱫᱤᱵᱟᱹᱥᱤ ᱫᱚ ᱚᱱᱛᱮᱱᱟᱜ ᱫᱚ ᱟᱯᱱᱟᱨᱟᱜ ᱠᱚ ᱯᱷᱚᱞᱳᱭᱮᱫᱼᱟ, ᱞᱮᱠᱤᱱ ᱱᱚᱰᱮᱱ ᱠᱚᱫᱚ ᱟᱹᱫᱤᱵᱟᱹᱥᱤ ᱵᱟᱠᱚ ᱠᱩᱥᱤᱭᱟᱜᱼᱟ᱾ ᱥᱟᱱᱛᱟᱲᱟᱜ ᱢᱤᱫᱴᱤᱡ ᱱᱚᱣᱟ ᱟᱹᱰᱤ ᱟᱹᱰᱤ ᱱᱮᱜᱮᱴᱤᱵᱷ ᱤᱭᱟᱹ ᱢᱤᱫᱴᱤᱡ ᱢᱮᱱᱟᱜᱼᱟ, ᱚᱱᱟ ᱢᱮᱱᱴᱟᱞᱤᱴᱤ᱾ ᱟᱵᱚ ᱫᱚ ᱡᱟᱦᱟᱸᱭ ᱟᱯᱱᱟᱨᱤᱡ ᱦᱚᱲ ᱡᱩᱫᱤ ᱱᱟᱯᱟᱭᱮ ᱞᱟᱹᱭᱟ, ᱱᱟᱯᱟᱭᱮ ᱨᱚᱲᱟᱭ, ᱪᱮ ᱱᱟᱯᱟᱭᱮ ᱠᱟᱹᱢᱤ ᱠᱟᱱᱟ, ᱩᱱᱤ ᱥᱟᱨᱦᱟᱣ ᱦᱚᱸ ᱵᱟᱠᱚ ᱫᱟᱲᱮᱭᱟᱭᱟ, ᱩᱱᱤ ᱡᱟᱸᱜᱟ ᱚᱨ ᱫᱚ ᱮᱠᱫᱚᱢ ᱟᱹᱰᱤ ᱡᱳᱨ ᱠᱚ ᱫᱟᱲᱮᱭᱟᱜᱼᱟ᱾ ᱟᱹᱞᱤᱧ ᱱᱚᱣᱟ ᱞᱤᱧ ᱧᱮᱞ ᱠᱮᱜᱼᱟ ᱛᱚ, ᱱᱚᱜᱼᱚᱭ ᱞᱩᱜᱩ ᱵᱩᱨᱩ ᱟᱨ ᱢᱟᱨᱟᱝ ᱵᱩᱨᱩ ᱠᱚᱨᱮ ᱞᱤᱧ ᱧᱮᱞ ᱠᱮᱜᱼᱟ᱾ ᱚᱱᱠᱟᱱᱟ ᱵᱚᱱ ᱟᱵᱚ ᱫᱚ, ᱡᱟᱸᱜᱟ ᱚᱨ ᱵᱚᱱ ᱮᱠᱥᱯᱟᱨᱴᱟ, ᱞᱮᱠᱤᱱ ᱛᱤ ᱚᱨ ᱫᱚ ᱵᱟᱵᱚᱱ ᱵᱟᱲᱟᱭᱟ᱾ ᱛᱤ ᱚᱨ ᱛᱮ ᱚᱨ ᱨᱟᱠᱟᱵ ᱤᱫᱤᱭᱮᱭᱟᱵᱚᱱ, ᱫᱮᱞᱟ ᱵᱚᱱ ᱞᱟᱦᱟᱜᱼᱟ ᱡᱮᱛᱮ ᱦᱚᱲ᱾ ᱱᱚᱣᱟ ᱡᱤᱱᱤᱥ ᱛᱟᱵᱚᱱ ᱵᱟᱹᱧ ᱧᱮᱞᱮᱜᱼᱟ ᱥᱟᱱᱛᱟᱲ ᱠᱚᱣᱟᱜ᱾ ᱠᱟᱹᱡ ᱱᱚᱣᱟ ᱟᱹᱰᱤ ᱢᱟᱨᱟᱝ ᱢᱤᱫᱴᱤᱡ ᱱᱮᱜᱮᱴᱤᱵᱷ ᱤᱭᱟᱹ ᱛᱟᱵᱚᱱ ᱢᱮᱱᱟᱜᱼᱟ, ᱵᱷᱤᱭᱩ ᱛᱟᱵᱚᱱ ᱢᱮᱱᱟᱜᱼᱟ᱾ ᱟᱹᱰᱤ ᱟᱹᱰᱤ ᱥᱟᱨᱦᱟᱣ ᱜᱚᱢᱠᱮ᱾ ᱪᱚᱞᱚ᱾ ᱯᱩᱨᱟᱹᱣ ᱵᱤᱱ᱾ ᱦᱮᱸ, ᱟᱫᱚ ᱚᱱᱟ ᱢᱟ ᱟᱹᱞᱤᱧ ᱞᱤᱧ ᱥᱟᱨᱦᱟᱣ ᱵᱤᱱᱟ ᱟᱨ ᱟᱹᱵᱤᱱ ᱱᱚᱝᱠᱟᱱᱟᱜ ᱵᱤᱱ ᱠᱩᱞᱤ ᱞᱤᱧᱟ ᱢᱟᱡᱷᱮ ᱢᱟᱡᱷᱮ᱾ ᱟᱫᱚ ᱟᱹᱞᱤᱧ ᱥᱟᱱᱟᱢ ᱥᱴᱩᱰᱮᱱᱴ ᱠᱚ ᱟᱨ ᱭᱩᱛᱷ ᱠᱚ ᱡᱟᱦᱟᱸ ᱵᱮᱨᱳᱡᱽᱜᱟᱨ ᱠᱚ ᱢᱮᱱᱟᱜ ᱠᱚᱣᱟ ᱟᱹᱫᱤᱢ ᱞᱟᱦᱟᱜ ᱞᱟᱹᱜᱤᱫ, ᱢᱟ ᱥᱟᱵᱚᱱ ᱥᱟᱱᱟᱢ ᱠᱚ ᱟᱯᱮ ᱞᱤᱧ ᱱᱮᱦᱚᱨ ᱯᱮᱭᱟ ᱡᱮ ᱫᱮᱞᱟᱝ ᱵᱚᱱ ᱵᱤᱡᱽᱱᱮᱥ ᱵᱮᱯᱟᱨ ᱨᱮᱵᱚᱱ ᱟᱬᱜᱚᱱᱟ ᱟᱨ ᱵᱤᱱ ᱯᱩᱭᱥᱟᱹ ᱛᱮ, ᱠᱚᱢ ᱯᱩᱭᱥᱟᱹ ᱛᱮ ᱟᱵᱚ ᱵᱚᱱ ᱵᱤᱡᱽᱱᱮᱥ ᱫᱟᱲᱮᱭᱟᱜᱼᱟ ᱟᱨ ᱢᱟᱨᱣᱟᱲᱤ ᱟᱨ ᱜᱩᱡᱽᱨᱟᱛᱤ ᱠᱚ ᱞᱮᱠᱟ ᱵᱚᱱ ᱠᱤᱥᱟᱹᱬᱚᱜᱼᱟ᱾ ᱫᱮᱞᱟᱝ ᱵᱚᱱ, ᱟᱨ ᱚᱱᱟ ᱞᱟᱹᱜᱤᱫ ᱟᱹᱵᱤᱱ ᱞᱤᱧ ᱥᱟᱨᱦᱟᱣ ᱵᱤᱱᱟ᱾ ᱟᱹᱰᱤ ᱟᱹᱰᱤ ᱥᱟᱨᱦᱟᱣ ᱟᱹᱵᱤᱱ ᱥᱟᱱᱟᱢ ᱧᱮᱧᱮᱞᱤᱭᱟᱹ ᱠᱚ, ᱟᱹᱞᱤᱧ ᱞᱤᱧ ᱥᱟᱨᱦᱟᱣ᱾ ᱟᱨ ᱢᱩᱪᱟᱹᱫ ᱨᱮ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱢᱤᱫ ᱵᱟᱨ ᱦᱚᱲ ᱱᱚᱣᱟ ᱠᱟᱛᱷᱟ ᱠᱚ